ᱢᱟᱹᱱᱢᱤ ᱥᱮ ᱢᱤᱫᱴᱟᱝ ᱵᱟᱹᱦᱩ ᱠᱩᱲᱤ ᱫᱚ ᱪᱤᱠᱟᱹ ᱠᱟᱫᱟᱭ, ᱚᱱᱟ ᱵᱩᱛᱟᱹᱢ ᱜᱮ ᱫᱤᱱᱮ ᱛᱚᱯᱟᱜᱟ᱾ ᱫᱤᱱᱮ ᱛᱚᱯᱟᱜ ᱠᱷᱟᱱ ᱟᱫᱚ ᱱᱚᱜᱼᱚ ᱱᱚᱝᱠᱟ ᱩᱭᱦᱟᱹᱨ ᱵᱷᱟᱵᱽᱱᱟ ᱠᱟᱛᱮ ᱞᱮ ᱛᱟᱦᱞᱮ ᱠᱚ ᱥᱮ ᱟᱞᱟᱫᱟᱭᱮᱱᱟ ᱠᱚ᱾ ᱛᱟᱦᱞᱮ ᱱᱚᱜᱼᱚ ᱱᱚᱣᱟ 1 ᱵᱤᱜᱷᱟᱹ ᱵᱟᱹᱫᱽ ᱨᱚᱦᱚᱭ ᱛᱮᱜᱮ ᱩᱱᱠᱤᱱ ᱮᱸᱜᱟᱛ ᱟᱯᱟᱛ ᱡᱟᱦᱟᱸᱭ ᱜᱟᱹᱞᱤᱢ ᱠᱟᱱᱟ ᱠᱤᱱ, ᱱᱩᱠᱤᱱᱟᱜ ᱫᱚᱢᱮ ᱮᱴᱠᱮᱴᱚᱬᱮ ᱦᱩᱭᱩᱜᱼᱟ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱫᱚ ᱧᱮᱞᱚᱜ ᱠᱟᱱᱟ ᱡᱮ ᱵᱚᱭᱦᱟ ᱵᱚᱭᱦᱟ ᱛᱟᱞᱟᱨᱮ ᱵᱷᱮᱯᱮᱜᱮᱫ ᱥᱮ ᱵᱚᱭᱦᱟ ᱵᱚᱭᱦᱟ ᱠᱚ ᱦᱟᱹᱴᱤᱧᱚᱜ ᱠᱟᱱᱟ ᱠᱚ, ᱦᱟᱯᱟᱴᱤᱧᱚᱜ ᱠᱟᱱᱟ ᱠᱚ᱾ ᱮᱱᱠᱷᱟᱱ ᱱᱚᱣᱟ ᱡᱟᱦᱟᱸ ᱜᱷᱚᱴᱚᱱᱟ ᱪᱮᱫᱟᱜ ᱦᱩᱭᱩᱜ ᱠᱟᱱᱟ, ᱠᱟᱛᱷᱟᱜ ᱟᱵᱚᱱ᱾ ᱵᱟᱲᱟᱭ ᱛᱟᱦᱮᱸ ᱵᱚᱱ ᱡᱚᱠᱷᱚᱱ ᱜᱮ ᱠᱟᱹᱴᱤᱡ ᱩᱢᱮᱨ ᱨᱮ, ᱠᱟᱹᱴᱤᱡ ᱠᱷᱚᱱᱟᱜ ᱵᱚᱱ ᱥᱮᱬᱟᱜ ᱠᱟᱱᱟ, ᱮᱱᱠᱷᱟᱱ ᱫᱚ ᱵᱚᱭᱦᱟ ᱵᱚᱭᱦᱟ ᱫᱚᱢᱮ ᱵᱮᱥ ᱥᱩᱞᱩᱠ ᱥᱟᱹᱜᱟᱹᱭ ᱛᱟᱦᱮᱱ ᱠᱟᱱᱟ᱾ ᱚᱱᱟ ᱥᱟᱶᱛᱮ ᱨᱩᱣᱟᱹᱜ ᱨᱮ ᱦᱟᱹᱥᱩᱜ ᱨᱮ ᱥᱟᱱᱟᱢ ᱨᱮᱜᱮ ᱵᱚᱱ ᱜᱚᱲᱚᱜ ᱠᱟᱱᱟ᱾ ᱫᱟᱜ ᱢᱟᱹᱰᱤ ᱡᱚᱢ ᱠᱟᱛᱮ ᱨᱮᱦᱚᱸ ᱵᱟᱱᱟ ᱦᱚᱲ ᱜᱮ ᱵᱮᱥ ᱪᱮᱦᱨᱟ ᱛᱮᱵᱚᱱ ᱦᱟᱨᱟ ᱵᱩᱨᱩᱜ ᱠᱟᱱᱟ, ᱟᱭᱳᱣᱟᱜ ᱠᱚᱞᱮ ᱨᱮ ᱵᱟᱱᱟ ᱦᱚᱲ ᱜᱮ ᱟᱹᱰᱤ ᱵᱮᱥ ᱵᱚᱱ ᱦᱟᱨᱟ ᱵᱩᱨᱩᱜ ᱠᱟᱱᱟ᱾ ᱮᱱᱛᱮ ᱠᱷᱟᱱ ᱡᱚᱠᱷᱚᱱ ᱜᱮ ᱦᱟᱨᱟ ᱵᱩᱨᱩ ᱛᱟᱭᱚᱢ, ᱡᱚᱠᱷᱚᱱ ᱜᱮ ᱦᱟᱸᱜ ᱵᱚᱱ ᱵᱟᱯᱞᱟᱜ ᱠᱟᱱᱟ, ᱵᱟᱯᱞᱟ ᱛᱟᱭᱚᱢ ᱜᱮ ᱟᱹᱰᱤ ᱜᱟᱱ ᱧᱮᱞ ᱟᱠᱟᱱᱟ ᱡᱟᱦᱟᱸ ᱞᱮᱠᱟ ᱵᱚᱭᱦᱟ ᱵᱚᱭᱦᱟ ᱛᱟᱞᱟᱨᱮ ᱵᱷᱮᱯᱮᱜᱮᱫ ᱟᱨ ᱚᱱᱟ ᱛᱟᱭᱚᱢ ᱚᱲᱟᱜ ᱦᱚᱸ ᱦᱟᱹᱴᱤᱧᱚᱜ ᱠᱟᱱᱟ, ᱟᱹᱠᱤᱱ ᱛᱟᱞᱟᱨᱮ ᱦᱟᱹᱴᱤᱧ ᱛᱮᱭᱟᱨᱚᱜ ᱠᱟᱱᱟ, ᱫᱚᱢᱮ ᱡᱟᱹᱥᱛᱤ ᱨᱟᱯᱟᱪᱟᱜ ᱦᱤᱡᱩᱜ ᱠᱟᱱᱟ᱾ ᱮᱱᱠᱷᱟᱱ ᱱᱚᱜᱼᱚ ᱱᱚᱣᱟ ᱡᱟᱦᱟᱸ ᱜᱷᱚᱴᱚᱱᱟ ᱠᱟᱱᱟ, ᱥᱟᱹᱨᱤᱜᱮ ᱱᱚᱝᱠᱟᱱᱟᱜ ᱜᱷᱚᱴᱚᱱᱟ ᱪᱮᱫᱟᱜ ᱦᱩᱭᱩᱜ ᱠᱟᱱᱟ? ᱛᱮᱦᱮᱧ ᱚᱱᱟ ᱠᱚ ᱤᱫᱤ ᱠᱟᱛᱮ ᱜᱮᱵᱚᱱ ᱠᱟᱛᱷᱟᱜᱼᱟ ᱡᱮ ᱱᱚᱜᱼᱚᱭ ᱡᱟᱦᱟᱸ ᱵᱚᱭᱦᱟ ᱵᱚᱭᱦᱟ ᱛᱟᱞᱟᱨᱮ ᱵᱷᱮᱯᱮᱜᱮᱫ ᱥᱮ ᱵᱚᱭᱦᱟ ᱵᱚᱭᱦᱟ ᱛᱟᱞᱟᱨᱮ ᱦᱟᱹᱴᱤᱧ ᱪᱮᱫᱟᱜ ᱦᱩᱭᱩᱜ ᱠᱟᱱᱟ, ᱪᱮᱫ ᱠᱷᱟᱹᱛᱤᱨ? ᱟᱹᱰᱤ ᱦᱚᱲ ᱠᱚ ᱞᱟᱹᱭ ᱜᱮᱭᱟ ᱡᱮ ᱢᱤᱥᱟᱱᱰᱟᱨᱥᱴᱮᱱᱰ ᱠᱷᱟᱹᱛᱤᱨ ᱥᱮ ᱵᱟᱹᱦᱩᱭ ᱦᱮᱡ ᱮᱱ ᱠᱷᱟᱹᱛᱤᱨ, ᱱᱚᱝᱠᱟᱱᱟᱜ ᱟᱹᱰᱤ ᱦᱚᱲᱟᱜ ᱛᱟᱞᱟᱨᱮ ᱟᱹᱰᱤ ᱨᱚᱠᱚᱢᱟᱜ ᱠᱟᱛᱷᱟ᱾ ᱮᱱᱠᱷᱟᱱ ᱛᱮᱦᱮᱧ ᱮᱠᱡᱟᱠᱴᱞᱤ ᱠᱟᱛᱷᱟ ᱵᱚᱱ ᱵᱟᱲᱟᱭᱟ, ᱥᱟᱹᱨᱤ ᱪᱮᱫ ᱠᱟᱱᱟ ᱱᱚᱣᱟ ᱵᱟᱲᱟᱭ ᱨᱮᱱᱟᱜ ᱤᱧ ᱪᱮᱥᱴᱟᱭᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱢᱟᱹᱱ ᱢᱟᱱᱚᱛᱟᱱ ᱜᱳᱨᱟᱪᱟᱸᱫᱽ ᱢᱩᱨᱢᱩ, ᱛᱮᱦᱮᱧ ᱟᱵᱚ ᱥᱟᱶᱛᱮ ᱜᱚᱝᱠᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱥᱟᱹᱨᱤ ᱫᱷᱚᱨᱚᱢ ᱟᱹᱭᱩᱨᱤᱭᱟᱹ ᱥᱮ ᱥᱟᱹᱨᱤ ᱫᱷᱚᱨᱚᱢ ᱯᱟᱥᱱᱟᱣ ᱦᱚᱸ ᱯᱟᱥᱱᱟᱣ ᱮᱫᱟᱭ᱾ ᱟᱹᱰᱤ ᱢᱤᱫ ᱢᱟᱨᱟᱝ ᱢᱤᱫ ᱩᱭᱦᱟᱹᱨ ᱫᱷᱟᱨᱟ ᱦᱚᱸ ᱢᱮᱱᱟᱜ ᱛᱟᱭᱟ, ᱵᱟᱲᱟᱭ ᱨᱮᱭᱟᱜ ᱵᱚᱱ ᱪᱮᱥᱴᱟᱭᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱥᱟᱹᱜᱩᱱ ᱫᱟᱨᱟᱢ᱾ ᱥᱟᱱᱟᱢ ᱠᱚ ᱥᱟᱨᱦᱟᱣ᱾ ᱜᱚᱝᱠᱮ, ᱦᱚᱸᱜᱼᱚᱭ ᱡᱟᱦᱟᱸ ᱞᱮᱠᱟ ᱢᱤᱫᱴᱟᱝ ᱜᱷᱚᱴᱚᱱᱟᱧ ᱞᱟᱹᱭ ᱠᱮᱫᱟ, ᱡᱟᱦᱟᱸ ᱞᱮᱠᱟ ᱠᱟᱹᱴᱤᱡ ᱨᱮ, ᱠᱟᱹᱴᱤᱡ ᱩᱢᱮᱨ ᱨᱮ ᱠᱚᱲᱟ ᱜᱤᱫᱟᱹᱨ ᱠᱚᱠᱚ ᱛᱟᱦᱮᱱᱟ ᱥᱮ ᱠᱚᱲᱟ ᱜᱤᱫᱟᱹᱨ ᱠᱷᱮᱛᱨᱮ ᱨᱮᱜᱮ ᱱᱚᱣᱟ ᱡᱟᱹᱥᱛᱤ ᱧᱮᱞᱚᱜ ᱜᱮᱭᱟ, ᱡᱟᱦᱟᱸ ᱞᱮᱠᱟ ᱵᱚᱭᱦᱟ ᱥᱟᱹᱜᱟᱹᱭ ᱟᱹᱰᱤ ᱥᱩᱞᱩᱠ ᱱᱤᱨᱟᱹᱭ ᱨᱮ ᱛᱟᱦᱮᱱᱟ, ᱢᱮᱱᱠᱷᱟᱱ ᱡᱚᱠᱷᱚᱱ ᱜᱮᱠᱚ ᱥᱮᱬᱟ ᱤᱫᱤᱜᱼᱟ, ᱟᱫᱚ ᱟᱥᱛᱮ ᱟᱥᱛᱮ ᱛᱮᱵᱚᱱ ᱧᱮᱞᱟ ᱡᱮ ᱵᱷᱮᱜᱟᱨᱚᱜᱼᱟ ᱠᱚ᱾ ᱮᱱᱠᱷᱟᱱ ᱱᱚᱜᱼᱚᱭ ᱱᱚᱣᱟ ᱜᱷᱚᱴᱚᱱᱟ ᱡᱟᱦᱟᱸ ᱞᱮᱠᱟ ᱥᱚᱢᱚᱥᱥᱟ, ᱱᱚᱣᱟ ᱪᱮᱫᱟᱜ ᱧᱮᱞᱚᱜ ᱜᱮᱭᱟ, ᱱᱚᱝᱠᱟᱱᱟᱜ ᱪᱮᱫᱟᱜ ᱦᱩᱭᱩᱜ ᱜᱮᱭᱟ ᱱᱚᱣᱟ? ᱪᱮᱫ ᱮᱢ ᱩᱭᱦᱟᱹᱨᱟ? ᱦᱮᱸ, ᱱᱚᱣᱟ ᱫᱚ ᱟᱹᱰᱤ ᱥᱟᱶᱛᱟ ᱪᱮᱛᱟᱱ ᱨᱮᱱᱟᱜ ᱟᱹᱰᱤ ᱢᱟᱨᱟᱝ ᱫᱟᱢᱟᱱ ᱠᱩᱠᱞᱤ ᱠᱟᱱ ᱜᱮᱭᱟ᱾ ᱱᱚᱣᱟ ᱡᱟᱦᱟᱸ ᱦᱩᱭᱩᱜ ᱠᱟᱱᱟ ᱱᱚᱣᱟ ᱠᱚ, ᱱᱚᱣᱟ ᱥᱚᱢᱚᱥᱥᱟ ᱫᱚ ᱢᱤᱫᱴᱟᱝ ᱡᱟᱭᱜᱟ ᱨᱮ ᱥᱤᱨᱡᱟᱹᱜ ᱠᱟᱱᱟ ᱥᱟᱵᱷᱟᱵᱤᱠ ᱠᱟᱨᱚᱱ ᱛᱮᱜᱮ᱾ ᱚᱱᱟ ᱫᱚ ᱱᱚᱣᱟ ᱠᱟᱱᱟ ᱡᱮ ᱡᱚᱠᱷᱚᱱ ᱵᱚᱭᱦᱟ ᱠᱚ ᱥᱟᱸᱜᱮ ᱠᱚ ᱛᱟᱦᱮᱱᱟ, ᱩᱱᱫᱚ ᱡᱚᱯᱚᱨ ᱡᱩᱞᱤ ᱥᱟᱱᱟᱢ ᱠᱚᱜᱮ ᱢᱟᱨᱟᱝᱤᱡ, ᱛᱟᱞᱟᱭᱤᱡ, ᱥᱟᱡᱚᱭᱤᱡ, ᱱᱚᱭ ᱢᱟᱹᱡᱽᱞᱟᱹᱭᱤᱡ, ᱱᱚᱝᱠᱟ ᱠᱟᱛᱮ ᱥᱟᱱᱟᱢ ᱠᱚᱜᱮ ᱟᱹᱰᱤ ᱱᱟᱭ ᱱᱟᱯᱟᱭ ᱛᱮᱠᱚ ᱵᱚᱭᱦᱟ ᱫᱟᱫᱟ ᱵᱚᱭᱦᱟ ᱦᱚᱦᱚ ᱠᱟᱛᱮ ᱠᱚ ᱦᱟᱨᱟ ᱵᱩᱨᱩᱜᱼᱟ᱾ ᱡᱟᱦᱟᱸ ᱩᱰᱟᱹᱝ ᱜᱮ ᱫᱟᱜ ᱥᱤᱴᱟᱹ ᱧᱩ ᱠᱟᱛᱮ ᱦᱚᱸ ᱱᱩᱠᱩ ᱫᱚ ᱦᱟᱨᱟ ᱵᱩᱨᱩᱜ ᱟᱠᱚ ᱢᱤᱫᱴᱟᱝ ᱮᱸᱜᱟᱛ ᱨᱮ ᱦᱚᱯᱚᱱ ᱦᱤᱥᱟᱹᱵ ᱛᱮ᱾ ᱢᱮᱱᱠᱷᱟᱱ ᱱᱩᱠᱩ ᱜᱮ ᱟᱫᱚ ᱡᱚᱠᱷᱚᱱ ᱠᱚ, ᱢᱟᱱᱮ ᱵᱚᱱ ᱵᱟᱯᱞᱟ ᱠᱚᱣᱟ, ᱥᱮ ᱚᱱᱟ ᱛᱟᱭᱚᱢ ᱛᱟᱭᱚᱢ ᱱᱚᱣᱟ ᱡᱤᱱᱤᱥ ᱠᱚ ᱜᱷᱚᱴᱚᱱᱟ ᱜᱷᱚᱴᱟᱜ ᱠᱟᱱᱟ᱾ ᱱᱚᱣᱟ ᱫᱚ ᱟᱹᱰᱤ ᱥᱟᱹᱨᱤ ᱠᱟᱛᱷᱟ᱾ ᱟᱫᱚ ᱱᱚᱜᱼᱚ ᱱᱚᱣᱟ ᱵᱤᱥᱚᱭᱴᱟᱜ ᱫᱚ ᱟᱹᱰᱤ ᱜᱚᱵᱷᱤᱨ ᱜᱮᱭᱟ, ᱟᱹᱰᱤ ᱜᱟᱹᱦᱤᱨᱟ ᱱᱚᱣᱟ ᱵᱷᱤᱛᱤᱨ ᱨᱮᱫᱚ᱾ ᱚᱱᱟ ᱫᱚ ᱱᱚᱣᱟ ᱠᱟᱱᱟ ᱡᱮ ᱡᱟᱦᱟᱸᱭ ᱜᱮ ᱢᱤᱫᱴᱟᱝ ᱠᱚᱲᱟ ᱜᱤᱫᱽᱨᱟᱹ ᱵᱚᱱ ᱵᱟᱯᱞᱟ ᱟᱫᱮᱭᱟ, ᱟᱫᱚ ᱩᱱᱤ ᱡᱟᱦᱟᱸᱭ ᱵᱚᱱ ᱟᱹᱜᱩ ᱠᱮᱫᱮ ᱫᱚ, ᱩᱱᱤ ᱥᱟᱶᱛᱮ ᱡᱟᱦᱟᱸᱭ ᱵᱚᱱ ᱡᱚᱲ ᱠᱮᱫᱮᱭᱟ ᱥᱮ ᱵᱚᱱ ᱵᱟᱯᱞᱟ ᱠᱮᱫᱮᱭᱟ, ᱵᱟᱹᱦᱩ ᱨᱩᱯ ᱛᱮᱵᱚᱱ ᱟᱹᱜᱩ ᱠᱮᱫᱮᱭᱟ, ᱱᱩᱜᱼᱩ ᱱᱤ ᱡᱟᱦᱟᱸᱭ ᱢᱟᱹᱭ ᱥᱮ ᱢᱟᱹᱭ ᱜᱮ ᱟᱫᱚ ᱫᱤᱨᱜᱷᱚ ᱫᱤᱱ ᱦᱮᱡ ᱠᱟᱛᱮ ᱱᱚᱰᱮ ᱠᱟᱹᱢᱤ ᱠᱤᱥᱱᱤ ᱛᱟᱞᱟᱛᱮ ᱱᱩᱭ ᱯᱳᱭᱞᱳ ᱚᱵᱚᱥᱛᱷᱟ ᱫᱚ ᱱᱟᱯᱟᱭ ᱜᱮ ᱛᱟᱦᱮᱱᱟᱭ᱾ ᱢᱟᱱᱮ ᱡᱚᱠᱷᱚᱱ ᱠᱚ ᱟᱹᱜᱩ ᱠᱮᱫᱮᱭᱟ ᱩᱱ ᱫᱚ ᱱᱟᱯᱟᱭ ᱜᱮ ᱛᱟᱦᱮᱱᱟᱭ᱾ ᱡᱚᱠᱷᱚᱱ ᱜᱮ ᱫᱚᱥᱟᱨ ᱟᱨ ᱢᱤᱫᱴᱟᱝ ᱵᱚᱭᱦᱟ ᱵᱟᱹᱦᱩ ᱠᱚ ᱟᱹᱜᱩ ᱠᱮᱫᱮᱭᱟ, ᱟᱫᱚ ᱩᱱᱠᱤᱱ ᱡᱮ ᱵᱟᱨᱭᱟ ᱚᱲᱟᱜ ᱨᱮᱱ ᱠᱩᱲᱤ ᱜᱤᱫᱽᱨᱟᱹ ᱢᱤᱫᱴᱟᱝ ᱚᱲᱟᱜ ᱨᱮᱠᱤᱱ ᱦᱮᱡ ᱥᱮᱴᱮᱨᱮᱱ ᱫᱚ, ᱱᱩᱠᱤᱱᱟᱜ ᱠᱟᱛᱷᱟ ᱨᱮ ᱢᱟᱱᱮ ᱦᱤᱝᱥᱟᱹ ᱛᱮᱭᱟᱨᱚᱜᱼᱟ᱾ ᱪᱮᱫᱟᱜ ᱠᱤ ᱠᱟᱹᱴᱤᱡ ᱛᱟᱞᱟᱝ, ᱢᱟᱱᱮ ᱢᱤᱫ ᱩᱵ ᱨᱮᱦᱚᱸ, ᱢᱤᱫ ᱪᱩᱞᱩᱝ ᱨᱮᱦᱚᱸ ᱠᱟᱹᱴᱤᱡ ᱦᱚᱸ ᱦᱤᱝᱥᱟᱹ ᱛᱮᱭᱟᱨᱚᱜᱼᱟ᱾ ᱦᱤᱝᱥᱟᱹ ᱛᱮᱭᱟᱨᱚᱜᱼᱟ ᱱᱚᱣᱟ ᱞᱮᱠᱟᱛᱮ, ᱢᱟᱨᱟᱝ ᱵᱮᱴᱟ ᱥᱮ ᱛᱟᱞᱟ ᱵᱮᱴᱟ ᱥᱮ ᱦᱩᱰᱤᱧ ᱵᱮᱴᱟ ᱥᱮ ᱡᱟᱦᱟᱸᱭ ᱠᱚ ᱥᱟᱡᱚ ᱵᱮᱴᱟ, ᱱᱩᱠᱩ ᱠᱚ ᱢᱚᱫᱽᱫᱷᱮ ᱨᱮ ᱵᱚᱭᱦᱟ ᱫᱚ ᱱᱟᱯᱟᱭ ᱜᱮᱠᱚ ᱛᱟᱦᱮᱱᱟ, ᱢᱮᱱᱠᱷᱟᱱ ᱱᱩᱜᱼᱩ ᱱᱩᱠᱩ ᱡᱮ ᱮᱴᱟᱜ ᱮᱴᱟᱜ ᱚᱲᱟᱜ ᱜᱷᱟᱨᱚᱸᱡᱽ ᱠᱷᱚᱱ ᱡᱮ ᱟᱨᱦᱚᱸ ᱠᱩᱲᱤ ᱜᱤᱫᱽᱨᱟᱹ ᱠᱚ ᱦᱮᱡ ᱮᱱᱛᱮ ᱱᱚᱰᱮ ᱠᱚ ᱵᱟᱹᱦᱩ ᱨᱩᱯ ᱛᱮᱠᱚ ᱦᱮᱡ ᱮᱱ ᱫᱚ, ᱱᱩᱜᱼᱩ ᱱᱩᱠᱩ ᱫᱚ ᱢᱟᱱᱮ ᱢᱤᱫ ᱦᱚᱲ ᱟᱨ ᱢᱤᱫ ᱦᱚᱲ ᱵᱟᱭ ᱧᱮᱞ ᱥᱟᱦᱟᱣ ᱫᱟᱲᱮᱭᱟᱭᱟ᱾ ᱡᱟᱦᱟᱸ ᱴᱷᱮᱡ ᱵᱟᱝ ᱡᱟᱦᱟᱸ ᱴᱷᱮᱡ ᱜᱮ ᱠᱟᱹᱴᱤᱡ ᱦᱚᱸ ᱮᱛᱚᱢ ᱫᱚᱭ ᱟᱹᱭᱠᱟᱹᱣᱟ ᱡᱮ ᱤᱧ ᱫᱚ ᱩᱱᱤ ᱠᱷᱚᱱ ᱛᱷᱚᱲᱟᱧ ᱠᱚᱢ ᱮᱱᱟ, ᱥᱮ ᱟᱨ ᱢᱤᱫ ᱦᱚᱲᱮ ᱢᱮᱱᱟ ᱡᱮ ᱱᱩᱭ ᱫᱚ ᱤᱧ ᱴᱷᱮᱡ ᱠᱷᱚᱱᱟᱜ ᱵᱮᱥᱤ ᱦᱟᱛᱟᱣ ᱠᱮᱜᱼᱟᱭ, ᱠᱚᱢ ᱵᱮᱥᱤ ᱡᱚᱢ ᱧᱩ ᱵᱟ ᱱᱚᱝᱠᱟᱱᱟᱜ ᱦᱚᱨᱚᱜ ᱵᱟᱸᱫᱮ ᱨᱮ ᱥᱮ ᱨᱚᱲ ᱨᱚᱯᱚᱲ ᱨᱮ ᱥᱮ ᱠᱟᱛᱷᱟ ᱚᱠᱚᱭᱟᱜ ᱫᱚ ᱠᱟᱹᱴᱤᱡ ᱟᱲᱟᱝ ᱵᱟᱹᱥᱤ ᱧᱚᱜᱚᱜᱼᱟ, ᱢᱟᱱᱮ ᱡᱟᱹᱥᱛᱤ ᱡᱟᱹᱥᱛᱤ ᱟᱲᱟᱝ ᱛᱮᱠᱚ ᱨᱚᱲᱟ, ᱡᱟᱹᱥᱛᱤ ᱟᱲᱟᱝ ᱛᱮᱠᱚ ᱨᱚᱲᱟ, ᱱᱚᱝᱠᱟ ᱦᱩᱭ ᱫᱟᱲᱮᱭᱟᱜᱼᱟ᱾ ᱟᱫᱚ ᱱᱚᱜᱼᱚ ᱱᱚᱰᱮ ᱠᱷᱚᱱᱟᱜ ᱜᱮ ᱢᱚᱱᱮ ᱢᱚᱱᱮ ᱢᱤᱫᱴᱟᱝ ᱮᱸᱫᱽᱨᱮ ᱥᱤᱨᱡᱟᱹᱣ ᱦᱤᱡᱩᱜ ᱛᱟᱠᱚᱣᱟ᱾ ᱟᱫᱚ ᱛᱟᱦᱚᱞᱮ ᱱᱩᱠᱩ ᱵᱚᱭᱦᱟ ᱡᱚᱠᱷᱚᱱ ᱱᱟᱯᱟᱭ ᱠᱚ ᱛᱟᱦᱮᱸ ᱠᱟᱱᱟ, ᱱᱚᱜᱼᱚᱭ ᱡᱮ ᱮᱸᱫᱽᱨᱮ, ᱢᱚᱱᱮ ᱨᱮᱱᱟᱜ ᱮᱸᱫᱽᱨᱮ ᱥᱤᱨᱡᱟᱹᱜ ᱛᱟᱠᱚ ᱫᱚ, ᱟᱫᱚ ᱚᱱᱮ ᱚᱸᱰᱮ ᱠᱷᱚᱱᱟᱜ ᱜᱮ ᱢᱤᱫᱴᱟᱝ ᱟᱞᱟᱜᱽ ᱨᱮᱱᱟᱜ ᱢᱤᱫᱴᱟᱝ ᱱᱤᱥᱟᱹᱱ ᱫᱚ ᱧᱮᱞ ᱴᱷᱤᱠᱟᱹᱜᱼᱟ᱾ ᱟᱨ ᱤᱥᱤᱱ ᱵᱟᱥᱟᱝ ᱨᱮ ᱥᱮ ᱠᱟᱹᱢᱤ ᱠᱤᱥᱱᱤ ᱨᱮ, ᱚᱲᱟᱜ ᱨᱮᱱᱟᱜ ᱜᱷᱟᱨᱚᱸᱡᱽ ᱨᱮᱱᱟᱜ ᱠᱟᱹᱢᱤ ᱠᱤᱥᱱᱤ ᱨᱮ, ᱚᱱᱛᱮ ᱨᱮᱦᱚᱸ ᱠᱟᱹᱴᱤᱡ ᱨᱮᱦᱚᱸ ᱦᱤᱝᱥᱟᱹ ᱡᱟᱱᱟᱢᱚᱜᱼᱟ᱾ ᱟᱫᱚ ᱦᱤᱝᱥᱟᱹ ᱡᱟᱱᱟᱢ ᱞᱮᱱᱠᱷᱟᱱ ᱫᱚ ᱪᱮᱫ ᱦᱩᱭ ᱫᱟᱲᱮᱭᱟᱜᱼᱟ? ᱱᱚᱣᱟ ᱫᱚ ᱥᱟᱶᱛᱟ ᱨᱮ ᱢᱤᱫᱴᱟᱝ ᱵᱤᱥᱯᱷᱳᱴ ᱛᱮᱭᱟᱨᱚᱜᱼᱟ᱾ ᱵᱚᱞᱮ ᱩᱱᱤ ᱫᱚ ᱵᱟᱨᱭᱟ ᱥᱩᱠᱨᱤ ᱟᱹᱥᱩᱞ ᱟᱠᱟᱫ ᱠᱤᱱᱟᱭ, ᱩᱱᱤ ᱫᱚ ᱢᱤᱫᱴᱟᱝ ᱢᱮᱨᱚᱢᱮ ᱟᱹᱥᱩᱞ ᱟᱠᱟᱫᱮᱭᱟ, ᱥᱮ ᱱᱩᱭ ᱨᱮᱱ ᱫᱚ ᱯᱮᱭᱟ ᱯᱩᱱᱭᱟ ᱥᱤᱢ ᱢᱮᱱᱟᱜ ᱠᱚᱣᱟ, ᱵᱤᱞᱤᱭ ᱫᱟᱠᱚ, ᱥᱮ ᱱᱚᱜᱼᱚ ᱱᱚᱝᱠᱟ ᱡᱮ ᱢᱤᱫᱴᱟᱝ ᱮᱯᱮᱨᱦᱮᱸᱰᱮᱡ ᱥᱤᱨᱡᱟᱹᱜᱼᱟ ᱱᱚᱰᱮ ᱠᱷᱚᱱᱟᱜ᱾ ᱟᱫᱚ ᱱᱚᱜᱼᱚ ᱱᱚᱣᱟ ᱢᱟᱱᱮ ᱦᱟᱱᱦᱟᱨ ᱠᱚ, ᱦᱚᱧᱦᱟᱨ ᱠᱚ, ᱱᱩᱠᱩᱣᱟᱜ ᱦᱚᱸ ᱢᱤᱫᱴᱟᱝ ᱛᱟᱦᱮᱱᱟ, ᱢᱟᱱᱮ ᱡᱟᱦᱟᱸ ᱠᱚᱲᱟ ᱜᱤᱫᱽᱨᱟᱹ ᱨᱮᱱ ᱮᱸᱜᱟᱛ ᱟᱯᱟᱛ ᱠᱚ ᱡᱟᱦᱟᱸᱭ ᱠᱚ ᱛᱟᱦᱮᱱᱟ, ᱱᱩᱠᱩᱣᱟᱜ ᱦᱚᱸ ᱢᱤᱫᱴᱟᱝ ᱢᱟᱨᱟᱝ ᱵᱟᱹᱵᱩ, ᱛᱟᱞᱟ ᱵᱟᱹᱵᱩ, ᱦᱩᱰᱤᱧ ᱵᱟᱹᱵᱩ ᱥᱮ ᱥᱟᱡᱽᱞᱚ ᱵᱟᱹᱵᱩ, ᱡᱮ ᱱᱩᱠᱩ ᱡᱟᱦᱟᱸᱭ ᱠᱚᱜᱮ ᱢᱚᱱᱮᱨᱮ ᱢᱤᱫᱴᱟᱝ ᱫᱚ ᱟᱞᱟᱫᱟ ᱢᱟᱱᱮ ᱤᱭᱟᱹ ᱥᱤᱨᱡᱟᱹᱜᱼᱟ, ᱪᱮᱫ ᱠᱚ ᱢᱮᱛᱟᱜ ᱠᱟᱱᱟ ᱱᱚᱣᱟ ᱫᱚ, ᱱᱟᱯᱟᱭ ᱤᱭᱟᱹ ᱥᱤᱨᱡᱟᱹᱜ ᱛᱟᱠᱚᱣᱟ ᱡᱮ ᱢᱟᱨᱟᱝ ᱵᱟᱹᱵᱩ ᱫᱚ ᱫᱚᱢᱮ ᱠᱩᱥᱤᱭᱟᱭᱟ, ᱱᱩᱭᱮ ᱞᱟᱹᱭᱟ, ᱦᱮᱸ, ᱩᱱᱤ ᱫᱚ ᱱᱟᱯᱟᱭᱮ ᱠᱩᱥᱤᱭᱟᱭ ᱠᱟᱱᱟ ᱟᱨ ᱱᱩᱭ ᱫᱚ ᱤᱧ ᱫᱚ ᱠᱚᱢᱮ ᱠᱩᱥᱤᱭᱟᱹᱧ ᱠᱟᱱᱟ᱾ ᱟᱫᱚ ᱦᱚᱭᱛᱳ ᱚᱱᱟ ᱢᱚᱫᱽᱫᱷᱮ ᱨᱮ ᱢᱤᱫ ᱦᱚᱲ ᱠᱚᱢ ᱵᱮᱥᱤ ᱡᱟᱦᱟᱸ ᱜᱮ ᱵᱮᱥᱤ ᱨᱚᱲ ᱠᱮᱫᱟᱭ, ᱥᱮ ᱢᱤᱫ ᱦᱚᱲ ᱫᱚ ᱵᱮᱥᱤ ᱵᱟᱹᱦᱩ ᱥᱮᱫ ᱮ ᱨᱚᱲ ᱵᱮᱥᱤᱭᱮᱫᱟᱭ, ᱥᱮ ᱵᱮᱥᱤ ᱵᱟᱹᱦᱩ ᱥᱮᱫ ᱴᱟᱱ ᱛᱟᱭ, ᱥᱮ ᱠᱚᱲᱯᱟ ᱢᱮᱥᱟᱭᱮᱫᱟᱭ ᱡᱟᱦᱟᱱᱟᱜ ᱜᱮ, ᱱᱚᱜᱼᱚ ᱱᱚᱰᱮ ᱠᱷᱚᱱᱟᱜ ᱜᱮ ᱜᱷᱟᱨᱚᱸᱡᱽ ᱨᱮᱫᱚ ᱮᱛᱚᱢ ᱠᱚᱸᱭᱮ ᱥᱤᱨᱡᱟᱹᱜᱼᱟ, ᱥᱮ ᱱᱚᱰᱮ ᱜᱮ ᱵᱟᱯᱟᱠ ᱥᱤᱨᱡᱟᱹᱜ ᱛᱟᱠᱚᱣᱟ᱾ ᱟᱫᱚ ᱛᱟᱦᱚᱞᱮ ᱚᱲᱟᱜ ᱨᱮᱱ ᱡᱟᱦᱟᱸᱭ ᱜᱟᱹᱞᱤᱢ ᱠᱟᱱᱟ ᱠᱚ, ᱱᱩᱜᱼᱩ ᱱᱩᱠᱩ ᱱᱚᱜᱼᱚ ᱱᱚᱣᱟ ᱠᱚ ᱯᱤᱪᱷᱟᱹᱭᱟ, ᱛᱟᱦᱚᱞᱮ ᱚᱲᱟᱜ ᱨᱮ ᱠᱟᱹᱭᱡᱟᱹ ᱥᱤᱨᱡᱟᱹᱜᱼᱟ᱾ ᱚᱲᱟᱜ ᱨᱮ ᱠᱟᱹᱭᱡᱟᱹ ᱥᱤᱨᱡᱟᱹᱜᱼᱟ ᱢᱟᱱᱮ ᱠᱷᱟᱱ ᱜᱮ ᱱᱚᱣᱟ ᱫᱚ ᱟᱫᱚ ᱚᱱᱟ ᱦᱟᱹᱴᱤᱧᱚᱜ ᱨᱮᱱᱟᱜ ᱥᱮ ᱟᱞᱟᱫᱟ ᱨᱮᱱᱟᱜ, ᱟᱞᱟᱫᱟ ᱜᱷᱟᱨᱚᱸᱡᱽ ᱛᱮᱭᱟᱨ ᱨᱮᱱᱟᱜ ᱢᱤᱫᱴᱟᱝ ᱵᱟᱯᱟᱠ ᱫᱚ ᱥᱤᱨᱡᱟᱹᱜᱼᱟ᱾ ᱱᱚᱜᱼᱚ ᱱᱚᱰᱮ ᱠᱷᱚᱱᱟᱜ ᱜᱮ ᱱᱚᱣᱟ ᱠᱚᱫᱚ ᱮᱛᱚᱦᱚᱵᱚᱜᱼᱟ᱾ ᱮᱠᱮᱵᱟᱨᱮ ᱱᱤᱛ ᱵᱚᱱ ᱵᱩᱡᱷᱟᱹᱣ ᱠᱮᱫᱟ ᱡᱮ ᱪᱮᱫ ᱠᱷᱟᱹᱛᱤᱨ ᱟᱨ ᱪᱮᱫᱟᱜ ᱦᱚᱸᱜᱼᱚᱭ ᱱᱚᱣᱟ ᱡᱟᱦᱟᱸ ᱵᱟᱯᱟᱠ ᱥᱤᱨᱡᱟᱹᱜᱼᱟ᱾ ᱱᱤᱛᱚᱜ ᱵᱚᱱ ᱵᱟᱲᱟᱭ ᱨᱮᱱᱟᱜ ᱵᱚᱱ ᱨᱤᱠᱟᱹᱭᱟ ᱡᱮ ᱱᱚᱣᱟ ᱵᱟᱯᱟᱠ ᱥᱤᱨᱡᱟᱹᱣ ᱞᱮᱱᱠᱷᱟᱱ, ᱵᱟᱯᱟᱠ ᱥᱤᱨᱡᱟᱹᱣ ᱛᱟᱭᱚᱢ ᱪᱮᱫ ᱞᱮᱠᱟᱱᱟᱜ ᱟᱱᱟᱴ ᱨᱮᱱᱟᱜ ᱥᱟᱢᱟᱝ ᱫᱟᱯᱨᱟᱢ ᱦᱩᱭᱩᱜᱼᱟ ᱥᱮ ᱚᱠᱟ ᱞᱮᱠᱟ ᱥᱟᱢᱟᱝ ᱫᱟᱯᱨᱟᱢᱚᱜᱼᱟ, ᱚᱱᱟ ᱛᱟᱭᱚᱢ ᱦᱟᱸᱜ ᱵᱚᱱ ᱵᱩᱡᱷᱟᱹᱣᱟ᱾ ᱡᱩᱫᱤ ᱢᱤᱫ ᱛᱮᱵᱚᱱ ᱛᱟᱦᱮᱸ ᱠᱚᱜᱼᱟ, ᱮᱱᱠᱷᱟᱱ ᱪᱮᱫ ᱪᱮᱫ ᱥᱚᱢᱚᱥᱥᱟ ᱛᱟᱦᱮᱸ ᱠᱚᱜᱼᱟ ᱥᱮ ᱚᱠᱟ ᱞᱮᱠᱟᱱᱟᱜ ᱥᱚᱞᱦᱮ ᱰᱟᱦᱟᱨ᱾ ᱮᱱᱠᱷᱟᱱ ᱱᱤᱛᱚᱜᱟᱜ ᱡᱟᱦᱟᱸ ᱠᱩᱠᱞᱤ ᱨᱟᱠᱟᱵ ᱠᱟᱱᱟ, ᱡᱮ ᱚᱱᱟ ᱡᱟᱦᱟᱸ ᱵᱟᱯᱟᱠ ᱥᱤᱨᱡᱟᱹᱣ ᱮᱱᱟ, ᱮᱱᱠᱷᱟᱱ ᱱᱚᱣᱟᱛᱮ ᱛᱤᱱᱟᱹᱜ ᱜᱟᱱ ᱟᱵᱚᱱᱟᱜ ᱠᱷᱚᱛᱤ ᱦᱩᱭᱩᱜ ᱠᱟᱱᱟ ᱥᱮ ᱛᱤᱱᱟᱹᱜ ᱜᱟᱱ ᱟᱱᱟᱴᱚᱜ ᱠᱟᱱᱟ? ᱦᱮᱸ, ᱱᱚᱣᱟ ᱡᱚᱠᱷᱚᱱ ᱜᱮ ᱢᱤᱫᱴᱟᱝ ᱵᱟᱝᱞᱟ ᱠᱟᱛᱷᱟ ᱛᱮᱠᱚ ᱞᱟᱹᱭ ᱮᱫᱟ, "একের লাঠি পাঁচের বোঝা", ᱚᱱᱠᱟ ᱢᱤᱫᱴᱟᱝ ᱠᱟᱛᱷᱟ ᱢᱮᱱᱟᱜᱼᱟ᱾ ᱦᱮᱸ, ᱟᱫᱚ ᱢᱤᱫ ᱥᱟᱶᱛᱮ ᱛᱟᱦᱮᱸ ᱞᱮᱱᱠᱷᱟᱱ ᱱᱚᱣᱟ ᱡᱟᱦᱟᱸ ᱤᱭᱟᱹ ᱥᱤᱨᱡᱟᱹᱜᱼᱟ, ᱫᱟᱲᱮ ᱥᱤᱨᱡᱟᱹᱜᱼᱟ᱾ ᱵᱚᱞᱮ ᱪᱮᱫ ᱞᱮᱠᱟ ᱚᱱᱟ ᱫᱟᱲᱮ ᱫᱚᱧ ᱞᱟᱹᱭᱫᱟ? ᱥᱟᱵ ᱢᱮ, ᱢᱤᱫᱴᱟᱝ ᱠᱟᱹᱢᱤ, ᱢᱤᱫᱴᱟᱝ ᱵᱟᱹᱫᱽ ᱨᱮᱜᱮ ᱥᱟᱵ ᱢᱮ, ᱠᱟᱹᱢᱤ ᱠᱤᱥᱱᱟᱜ ᱤᱧ ᱥᱟᱵ ᱮᱫᱟ, ᱢᱤᱫᱴᱟᱝ ᱵᱟᱹᱫᱽ ᱨᱮᱜᱮ ᱛᱩᱫ ᱨᱚᱦᱚᱭ ᱦᱩᱭᱩᱜᱼᱟ᱾ ᱛᱟᱦᱞᱮ ᱢᱚᱬᱮ ᱵᱚᱭᱦᱟ ᱠᱚ ᱛᱟᱦᱮᱸ ᱞᱮᱱᱠᱷᱟᱱ, ᱢᱚᱬᱮ ᱵᱚᱭᱦᱟ ᱟᱨ ᱢᱚᱬᱮ ᱜᱚᱴᱟᱝ ᱵᱟᱹᱦᱩ ᱡᱩᱫᱤ ᱠᱚ ᱛᱟᱦᱮᱱᱟ, ᱛᱟᱦᱞᱮ 1 ᱵᱤᱜᱷᱟᱹ ᱠᱷᱮᱛ ᱨᱮ ᱱᱩᱠᱩ ᱱᱤᱡᱮ ᱛᱮᱱᱟᱜ ᱠᱚ ᱛᱩᱫ ᱨᱚᱦᱚᱭ ᱠᱟᱛᱮ ᱠᱚ ᱠᱩᱲᱟᱹᱣ ᱠᱟᱛᱮ ᱚᱱᱟ ᱠᱟᱹᱢᱤ ᱠᱚ ᱥᱚᱞᱦᱮ ᱫᱟᱲᱮᱭᱟᱜᱼᱟ᱾ ᱢᱮᱱᱠᱷᱟᱱ ᱱᱩᱠᱩ ᱵᱚᱭᱦᱟ ᱜᱮ ᱡᱚᱠᱷᱚᱱ ᱚᱱᱟ ᱦᱟᱹᱴᱤᱧ ᱮᱱᱟ ᱠᱚ ᱥᱮ ᱵᱟᱯᱟᱜ, ᱦᱟᱹᱴᱤᱧ ᱮᱱᱟ ᱠᱚ ᱥᱮ ᱟᱞᱟᱫᱟᱭᱮᱱᱟ ᱠᱚ, ᱛᱟᱦᱞᱮ ᱱᱚᱜᱼᱚ ᱱᱚᱣᱟ 1 ᱵᱤᱜᱷᱟᱹ ᱵᱟᱹᱫᱽ ᱨᱚᱦᱚᱭ ᱛᱮᱜᱮ ᱩᱱᱠᱤᱱ ᱮᱸᱜᱟᱛ ᱟᱯᱟᱛ ᱡᱟᱦᱟᱸᱭ ᱜᱟᱹᱞᱤᱢ ᱠᱟᱱᱟ ᱠᱤᱱ, ᱱᱩᱠᱤᱱᱟᱜ ᱫᱚᱢᱮ ᱮᱴᱠᱮᱴᱚᱬᱮ ᱦᱩᱭᱩᱜᱼᱟ᱾ ᱢᱩᱱᱤᱥ ᱠᱚ ᱦᱩᱭᱩᱜ ᱛᱟᱠᱚᱣᱟ, ᱥᱮ ᱢᱩᱱᱤᱥ ᱦᱚᱸ ᱴᱷᱤᱠ ᱥᱟᱺᱦᱤᱡ ᱵᱟᱠᱚ ᱠᱟᱹᱢᱤᱭᱟ, ᱱᱚᱜᱼᱚ ᱱᱟ ᱢᱤᱫᱴᱟᱝ ᱦᱩᱭᱩᱜᱼᱟ᱾ ᱚᱱᱟ ᱢᱤᱫᱴᱟᱝ ᱦᱩᱭᱱᱟ᱾ ᱟᱨ ᱢᱤᱫᱴᱟᱝ ᱦᱩᱭᱩᱜ ᱠᱟᱱᱟ, ᱡᱚᱠᱷᱚᱱ ᱜᱮ ᱱᱚᱰᱮ ᱮᱯᱲᱮ ᱥᱤᱨᱡᱟᱹᱜᱼᱟ, ᱦᱟᱹᱴᱤᱧᱚᱜᱼᱟ ᱠᱚ, ᱛᱟᱦᱞᱮ ᱱᱩᱠᱩ ᱢᱤᱫ ᱥᱟᱝᱛᱮ ᱡᱟᱦᱟᱱ ᱠᱟᱹᱢᱤ ᱵᱟᱠᱚ ᱠᱚᱨᱟᱣ ᱫᱟᱲᱮᱭᱟᱜᱼᱟ᱾ ᱥᱟᱵ ᱢᱮ, ᱟᱵᱚ ᱫᱚ ᱦᱤᱡᱩᱜ ᱪᱟᱞᱟᱜ ᱛᱮ ᱦᱚᱨ ᱨᱮ, ᱰᱟᱦᱟᱨ ᱨᱮ, ᱵᱤᱨ ᱨᱮ, ᱡᱟᱦᱟᱱᱟᱜ ᱨᱮᱜᱮ ᱠᱟᱹᱴᱤᱡ ᱦᱚᱸ ᱴᱷᱚᱠᱟ ᱴᱷᱩᱠᱤ ᱫᱚ ᱛᱟᱦᱮᱱ ᱜᱮᱭᱟ᱾ ᱟᱫᱚ ᱛᱟᱦᱞᱮ ᱪᱤᱠᱟᱹᱜᱼᱟ, ᱢᱟᱨᱟᱝ ᱵᱚᱭᱦᱟ ᱡᱩᱫᱤ ᱮᱴᱟᱜ ᱢᱤᱫᱴᱟᱝ ᱦᱚᱲ ᱦᱮᱡ ᱠᱟᱛᱮ ᱮᱴᱟᱠᱮ ᱠᱟᱱᱟ ᱠᱚ, ᱛᱟᱦᱞᱮ ᱛᱟᱞᱟ ᱵᱚᱭᱦᱟ ᱥᱮ ᱛᱟᱞᱟ ᱵᱟᱹᱦᱩ ᱛᱟᱹᱠᱤᱱ ᱱᱩᱠᱤᱱ ᱨᱟᱹᱥᱠᱟᱹ ᱠᱤᱱ ᱵᱩᱡᱷᱟᱹᱣᱟ, ᱥᱤᱠᱤᱲ ᱨᱮᱱᱟᱜ ᱨᱟᱹᱥᱠᱟᱹ ᱠᱟᱱᱟ ᱚᱱᱟ ᱫᱚ᱾ ᱢᱮᱱᱠᱷᱟᱱ ᱩᱱᱤ ᱠᱚ ᱮᱴᱟᱠᱮ ᱠᱟᱱᱟ ᱥᱮ ᱩᱱᱤ ᱠᱚ ᱮᱜᱮᱨᱮ ᱠᱟᱱᱟ ᱠᱚ, ᱮᱜᱮᱨᱮᱫ ᱠᱤᱱᱟ ᱠᱚ, ᱨᱳᱦᱮᱫᱮᱫ ᱠᱤᱱᱟ ᱠᱚ, ᱱᱚᱣᱟᱛᱮ ᱱᱩᱠᱤᱱ ᱨᱟᱹᱥᱠᱟᱹ ᱠᱤᱱ ᱵᱩᱡᱷᱟᱹᱣᱟ᱾ ᱟᱵᱟᱨ ᱦᱚᱭᱛᱳ ᱡᱚᱠᱷᱚᱱ ᱛᱟᱞᱟᱭᱤᱡ ᱛᱟᱹᱠᱤᱱ ᱥᱮ ᱥᱟᱡᱚᱭᱤᱡ ᱛᱟᱹᱠᱤᱱ ᱡᱟᱦᱟᱸᱭ ᱜᱮ ᱱᱩᱠᱤᱱ ᱢᱤᱫᱴᱟᱝ ᱵᱚᱭᱦᱟ ᱢᱚᱫᱽᱫᱷᱮ ᱠᱚ ᱡᱟᱦᱟᱸᱭ ᱜᱮ ᱟᱛᱳ ᱴᱚᱞᱟ ᱠᱷᱚᱱ ᱠᱚ ᱮᱴᱟᱠᱮᱫ ᱠᱤᱱᱟ ᱥᱮ ᱮᱜᱮᱨᱮᱫ ᱠᱤᱱᱟ ᱠᱚ ᱥᱮ ᱠᱚ, ᱪᱮᱫ ᱠᱚ ᱞᱟᱹᱭᱟ, ᱠᱚ ᱠᱟᱛᱷᱟ ᱛᱮᱠᱚ ᱦᱟᱨᱟᱣᱮᱫ ᱠᱤᱱᱟ, ᱛᱟᱦᱞᱮ ᱱᱩᱠᱩ ᱢᱚᱫᱽᱫᱷᱮ ᱨᱮ ᱟᱨᱚ ᱢᱤᱫᱴᱟᱝ ᱵᱚᱭᱦᱟ ᱨᱟᱹᱥᱠᱟᱹᱭ ᱵᱩᱡᱷᱟᱹᱣᱟ᱾ ᱢᱟᱱᱮ ᱮᱢᱚᱱ ᱢᱤᱫᱴᱟᱝ ᱥᱤᱠᱤᱲ ᱡᱟᱱᱟᱢ ᱠᱟᱛᱮ ᱱᱩᱠᱩ ᱫᱚᱠᱚ ᱟᱞᱟᱫᱟᱜᱼᱟ, ᱡᱟᱦᱟᱸ ᱛᱮᱫᱚ ᱱᱚᱣᱟ ᱢᱟᱱᱮ ᱵᱟᱹᱲᱤᱡ ᱡᱤᱱᱤᱥ ᱦᱩᱭᱩᱜᱼᱟ, ᱵᱷᱟᱜᱮ ᱡᱤᱱᱤᱥ ᱫᱚ ᱵᱟᱝ ᱥᱤᱨᱡᱟᱹᱜᱼᱟ, ᱵᱟᱹᱲᱤᱡᱟᱜ ᱜᱮ ᱡᱟᱹᱥᱛᱤ ᱠᱟᱭᱛᱮ ᱥᱤᱨᱡᱟᱹᱜᱼᱟ᱾ ᱟᱫᱚ ᱱᱚᱜᱼᱚᱭ ᱡᱮ ᱢᱤᱫᱴᱟᱝ ᱩᱭᱦᱟᱹᱨ ᱵᱷᱟᱵᱽᱱᱟ, ᱱᱚᱜᱼᱚ ᱱᱟ ᱩᱭᱦᱟᱹᱨ ᱵᱷᱟᱵᱽᱱᱟ, ᱟᱵᱚ ᱱᱚᱣᱟ ᱩᱭᱦᱟᱹᱨ ᱵᱷᱟᱵᱽᱱᱟ ᱫᱚ ᱟᱵᱚᱣᱟᱜ ᱚᱥᱤᱠᱠᱷᱤᱛᱚ ᱨᱮᱱᱟᱜ ᱜᱮ ᱢᱤᱫᱴᱟᱝ ᱩᱯᱨᱩᱢ ᱠᱟᱱᱟ᱾ ᱥᱤᱠᱷᱱᱟᱹᱛ ᱵᱟᱝ ᱛᱟᱦᱮᱱ ᱠᱷᱟᱹᱛᱤᱨ ᱜᱮ ᱱᱚᱣᱟ ᱩᱯᱨᱩᱢ ᱫᱚ ᱦᱤᱡᱩᱜᱼᱟ᱾ ᱪᱮᱫ ᱞᱮᱠᱟᱧ ᱞᱟᱹᱭᱟ ᱚᱱᱟ ᱫᱚ? ᱥᱟᱵ ᱢᱮ, ᱢᱤᱫᱴᱟᱝ ᱵᱚᱭᱦᱟᱭ ᱪᱟᱹᱠᱨᱤ ᱛᱟᱠᱚᱣᱟ, ᱟᱨ ᱵᱟᱨ ᱵᱚᱭᱦᱟ ᱫᱚ ᱵᱟᱹᱠᱤᱱ ᱪᱟᱹᱠᱨᱤᱭᱟ᱾ ᱛᱟᱦᱞᱮ ᱢᱤᱫᱴᱟᱝ ᱵᱚᱭᱦᱟ ᱡᱚᱠᱷᱚᱱ ᱢᱟᱨᱟᱝ ᱵᱚᱭᱦᱟᱭ ᱪᱟᱹᱠᱨᱤ ᱛᱟᱠᱚᱣᱟ, ᱟᱫᱚ ᱱᱩᱭ ᱜᱮ ᱡᱷᱚᱛᱚ ᱜᱷᱟᱨᱚᱸᱡᱽ ᱥᱚᱝᱥᱟᱨ ᱠᱚ ᱪᱟᱞᱟᱣ ᱫᱟᱭ, ᱧᱮᱞ ᱫᱟᱭ, ᱚᱱᱟ ᱚᱵᱚᱥᱛᱷᱟ ᱨᱮ ᱫᱤᱱ ᱜᱮ ᱩᱱᱤᱭᱟᱜ ᱡᱟᱢᱟ ᱨᱮᱱᱟᱜ ᱢᱤᱫᱴᱟᱝ ᱵᱩᱛᱟᱹᱢ ᱛᱚᱯᱟᱜ ᱠᱟᱛᱮ ᱧᱩᱨᱩᱜᱼᱟ᱾ ᱟᱫᱚ ᱫᱤᱱ ᱜᱮ ᱵᱩᱛᱟᱹᱢ ᱛᱚᱯᱟᱜ ᱠᱟᱛᱮ ᱧᱩᱨᱩᱜ ᱠᱟᱱ, ᱥᱮᱛᱟᱜ ᱵᱮᱲᱟ ᱠᱷᱟᱱ ᱜᱮ ᱟᱫᱚ ᱡᱟᱢᱟ ᱡᱚᱠᱷᱚᱱ ᱦᱚᱨᱚᱜᱟ, ᱩᱱ ᱠᱷᱟᱱ ᱜᱮ ᱧᱮᱞᱚᱜᱼᱟ ᱡᱮ ᱡᱟᱢᱟ ᱨᱮ ᱵᱩᱛᱟᱹᱢ ᱵᱟᱹᱱᱩᱜᱼᱟ᱾ ᱟᱫᱚ ᱨᱳᱦᱮᱫ ᱮᱦᱚᱵᱟᱭ᱾ ᱨᱳᱦᱮᱫ ᱮᱦᱚᱵ ᱞᱮᱠᱷᱟᱱ ᱜᱮ ᱞᱮ ᱫᱚᱵᱲᱟᱭᱟᱢ, ᱫᱚᱨᱠᱟᱨ ᱡᱚᱠᱷᱚᱡ ᱫᱚ ᱢᱤᱫᱴᱟᱝ ᱡᱟᱦᱟᱱ ᱡᱤᱱᱤᱥ ᱜᱮ ᱞᱟᱠᱷ ᱴᱟᱠᱟ ᱫᱟᱢᱟ᱾ ᱟᱫᱚ ᱡᱮᱦᱮᱛᱩ ᱡᱟᱢᱟ ᱨᱮᱱᱟᱜ ᱵᱩᱛᱟᱹᱢ ᱛᱚᱯᱟᱜ ᱠᱟᱛᱮ ᱧᱩᱨ ᱠᱟᱱᱟ, ᱩᱱᱤ ᱢᱤᱫᱴᱟᱝ ᱩᱯᱚᱠᱟᱛᱷᱟ ᱛᱮ ᱞᱟᱹᱭ ᱫᱟᱭ ᱡᱮ ᱡᱟᱦᱟᱱ ᱡᱤᱱᱤᱥ ᱜᱮ ᱫᱚᱨᱠᱟᱨ ᱡᱚᱠᱷᱚᱡ ᱫᱚ ᱞᱟᱠᱷ ᱴᱟᱠᱟ ᱫᱟᱢᱟ᱾ ᱛᱟᱦᱞᱮ ᱢᱤᱫᱴᱟᱝ ᱠᱤᱢᱤᱱ ᱥᱮ ᱢᱤᱫᱴᱟᱝ ᱵᱟᱹᱦᱩ ᱠᱩᱲᱤ ᱫᱚ ᱪᱤᱠᱟᱹ ᱠᱟᱫᱟᱭ, ᱚᱱᱟ ᱵᱩᱛᱟᱹᱢ ᱜᱮ ᱫᱤᱱᱮ ᱛᱚᱯᱟᱜᱟ᱾ ᱫᱤᱱᱮ ᱛᱚᱯᱟᱜ ᱠᱷᱟᱱ ᱟᱫᱚ ᱱᱚᱜᱼᱚ ᱱᱚᱝᱠᱟ ᱩᱭᱦᱟᱹᱨ ᱵᱷᱟᱵᱽᱱᱟ ᱠᱟᱛᱮ ᱞᱮ ᱛᱟᱦᱞᱮ ᱠᱚ ᱟᱞᱟᱫᱟ ᱟᱨᱠᱤ᱾ ᱟᱫᱚ ᱱᱚᱜᱼᱚ ᱱᱚᱣᱟ ᱠᱚ ᱵᱤᱥᱚᱭᱴᱟᱜ ᱠᱷᱟᱹᱛᱤᱨ ᱜᱮ ᱵᱤᱥᱮᱥ ᱠᱟᱭᱛᱮ ᱱᱚᱣᱟ ᱵᱟᱹᱲᱤᱡ ᱦᱩᱭᱩᱜᱼᱟ᱾ ᱢᱤᱫᱴᱷᱮᱱ ᱵᱟᱝ ᱛᱟᱦᱮᱸ ᱠᱟᱛᱮ ᱵᱷᱮᱜᱟᱨ ᱵᱷᱮᱜᱟᱨ ᱛᱟᱦᱮᱸ ᱞᱮᱱᱠᱷᱟᱱ ᱫᱚ ᱟᱹᱰᱤ ᱮᱴᱠᱮᱴᱚᱬᱮ ᱥᱤᱨᱡᱟᱹᱜᱼᱟ ᱟᱨ ᱞᱟᱦᱟ ᱥᱮᱫ ᱛᱟᱲᱟᱢ ᱵᱟᱭ ᱜᱟᱱᱚᱜᱼᱟ᱾ ᱮᱠᱞᱟ ᱛᱟᱲᱟᱢ ᱫᱚ ᱞᱟᱦᱟ ᱥᱮᱫ ᱵᱟᱭ ᱜᱟᱱᱚᱜᱼᱟ᱾ ᱢᱤᱫ ᱥᱟᱶᱛᱮ ᱛᱟᱲᱟᱢ ᱞᱮᱠᱷᱟᱱ ᱛᱚᱵᱮᱭᱮᱱᱟ ᱢᱤᱫᱴᱟᱝ ᱠᱟᱹᱢᱤ ᱦᱟᱹᱥᱤᱞ ᱜᱟᱱᱚᱜᱼᱟ ᱮᱵᱚᱝ ᱜᱷᱟᱨᱚᱸᱡᱽ ᱦᱚᱸ ᱞᱟᱦᱟ ᱤᱫᱤ ᱜᱟᱱᱚᱜᱼᱟ᱾ ᱱᱚᱣᱟ ᱜᱮ ᱥᱟᱶᱛᱟ ᱛᱟᱞᱟᱨᱮ ᱧᱮᱞ ᱟᱠᱟᱱᱟ ᱵᱟ ᱧᱮᱞᱚᱜ ᱠᱟᱱ ᱜᱮᱭᱟ᱾ ᱮᱠᱮᱵᱟᱨᱮ᱾ ᱦᱚᱸᱜᱼᱚᱭ ᱱᱚᱣᱟ ᱡᱟᱦᱟᱸᱢ ᱞᱟᱹᱭ ᱠᱮᱫᱟ, ᱱᱚᱰᱮ ᱢᱟ ᱦᱟᱸᱜ ᱵᱩᱡᱷᱟᱹᱣᱮᱱᱟ ᱡᱮ ᱡᱩᱫᱤ ᱦᱟᱸᱜ ᱟᱠᱚ ᱛᱟᱞᱟᱨᱮ ᱵᱟᱯᱟᱠ ᱛᱮᱭᱟᱨᱮᱱᱟ, ᱮᱱᱛᱮ ᱠᱷᱟᱱ ᱚᱠᱟ ᱞᱮᱠᱟᱱᱟᱜ ᱥᱚᱢᱚᱥᱥᱟ ᱠᱚ ᱧᱮᱞᱚᱜᱼᱟ ᱥᱮ ᱚᱠᱟ ᱞᱮᱠᱟᱱᱟᱜ ᱟᱱᱟᱴ ᱠᱚ ᱧᱮᱞᱚᱜᱼᱟ᱾ ᱮᱱᱛᱮ ᱠᱷᱟᱱ ᱡᱩᱫᱤ ᱢᱤᱫ ᱛᱮᱠᱚ ᱛᱟᱦᱮᱸᱭᱮᱱᱟ, ᱮᱱᱠᱷᱟᱱ ᱢᱤᱫ ᱵᱟᱨ ᱟᱱᱟᱴ, ᱢᱟᱱᱮ, ᱥᱩᱵᱤᱫᱷᱟ ᱢᱟᱢ ᱞᱟᱹᱭ ᱠᱮᱫᱟ ᱦᱟᱸᱜ, ᱮᱱᱛᱮ ᱨᱮᱦᱚᱸ ᱟᱨᱦᱚᱸ ᱚᱠᱟ ᱞᱮᱠᱟᱱᱟᱜ ᱟᱠᱚ ᱛᱟᱞᱟᱨᱮ ᱥᱩᱞᱩᱠ ᱧᱮᱞ ᱫᱟᱲᱮᱭᱟᱜᱼᱟ ᱢᱤᱫ ᱴᱷᱮᱱ ᱡᱩᱫᱤ ᱠᱚ ᱛᱟᱦᱮᱱᱟ? ᱚᱱᱟ ᱛᱟᱭᱚᱢ ᱟᱨᱦᱚᱸ ᱢᱩᱪᱟᱹᱫ ᱨᱮ ᱦᱟᱸᱜ ᱢᱤᱫ ᱱᱟᱯᱟᱭ ᱠᱩᱠᱞᱤ ᱟᱛᱮᱫ ᱵᱚᱱ ᱠᱟᱛᱷᱟᱜᱼᱟ᱾ ᱦᱳᱭ, ᱢᱤᱫ ᱥᱟᱝ ᱛᱮᱵᱚᱱ ᱛᱟᱦᱮᱸ ᱞᱮᱱᱠᱷᱟᱱ ᱚᱱᱟ ᱨᱮᱱᱟᱜ ᱫᱚ ᱫᱚᱢᱮ ᱥᱩᱵᱤᱫᱷᱟ ᱢᱮᱱᱟᱜᱼᱟ᱾ ᱚᱱᱟ ᱫᱚ ᱱᱚᱝᱠᱟ ᱠᱟᱱᱟ ᱡᱮ ᱚᱲᱟᱜ ᱨᱮᱱᱟᱜ ᱠᱟᱹᱢᱤ ᱢᱟ ᱦᱮᱸ ᱜᱮ, ᱨᱩᱣᱟᱹ ᱦᱟᱹᱥᱩ, ᱡᱚᱠᱷᱚᱱ ᱨᱩᱣᱟᱹ ᱦᱟᱹᱥᱩ ᱦᱩᱭᱩᱜᱼᱟ, ᱛᱟ ᱨᱩᱣᱟᱹ ᱦᱟᱹᱥᱩ ᱡᱚᱠᱷᱚᱡ ᱦᱚᱸ ᱡᱟᱦᱟᱸᱭ ᱮᱴᱠᱮᱴᱚᱬᱮ ᱨᱮ ᱧᱩᱨ ᱮᱱᱟᱭ, ᱛᱟᱦᱞᱮ ᱩᱱᱤ ᱥᱚᱸᱜᱮ ᱥᱚᱸᱜᱮ ᱚᱲᱟᱜ ᱨᱮᱱ ᱦᱚᱲ ᱵᱚᱭᱦᱟ ᱠᱚ ᱫᱟᱹᱲ ᱡᱟᱣᱨᱟ ᱠᱟᱛᱮ ᱴᱨᱤᱴᱢᱮᱱᱴ ᱨᱮᱱᱟᱜ ᱥᱮ ᱦᱚᱥᱯᱤᱴᱟᱞ ᱤᱫᱤ ᱥᱮ ᱡᱟᱦᱟᱱᱟᱜ ᱜᱮ ᱤᱫᱤ ᱫᱟᱲᱮᱭᱟᱢ ᱥᱚᱸᱜᱮ ᱥᱚᱸᱜᱮ ᱵᱚᱭᱦᱟ᱾ ᱚᱱᱟ ᱢᱤᱫᱴᱟᱝ ᱥᱩᱵᱤᱫᱷᱟ ᱴᱨᱤᱴᱢᱮᱱᱴ ᱠᱷᱮᱛᱨᱮ ᱨᱮ᱾ ᱟᱨ ᱫᱚᱥᱟᱨ ᱠᱷᱮᱛᱨᱮ ᱦᱩᱭᱩᱜ ᱠᱟᱱᱟ ᱚᱲᱟᱜ ᱨᱮᱱᱟᱜ ᱡᱟᱦᱟᱱ ᱠᱟᱹᱢᱤ ᱠᱤᱥᱱᱤ ᱠᱚᱨᱮ ᱜᱮ, ᱡᱮ ᱠᱳᱱᱳ ᱨᱚᱠᱚᱢᱟᱜ ᱠᱟᱹᱢᱤ ᱜᱮ, ᱡᱮ ᱡᱷᱚᱛᱚ ᱠᱚᱛᱮ ᱛᱩᱲᱤ ᱜᱷᱩᱲᱤ ᱠᱟᱛᱮ ᱢᱤᱫ ᱥᱟᱶ ᱛᱮᱵᱚᱱ ᱠᱟᱹᱢᱤ ᱫᱟᱲᱮᱭᱟᱜᱼᱟ᱾ ᱚᱱᱟ ᱨᱮᱱᱟᱜ ᱚᱨᱡᱚ ᱟᱹᱰᱤ ᱢᱟᱨᱟᱝᱟ᱾ ᱚᱱᱟ ᱢᱤᱫᱴᱟᱝ ᱫᱤᱠ᱾ ᱟᱨᱦᱚᱸ ᱢᱤᱫᱴᱟᱝ ᱫᱤᱠ ᱦᱩᱭᱩᱜ ᱠᱟᱱᱟ ᱡᱮ ᱥᱟᱵ ᱢᱮ ᱟᱛᱳ ᱨᱮ ᱟᱹᱰᱤ ᱨᱚᱠᱚᱢ, ᱟᱹᱰᱤ ᱥᱚᱢᱚᱭ ᱧᱮᱞ ᱟᱠᱟᱱᱟ ᱡᱮ ᱮᱴᱟᱠᱤᱝ ᱦᱤᱡᱩᱜᱼᱟ ᱟᱛᱳ ᱨᱮ᱾ ᱟᱛᱳ ᱨᱮᱜᱮ ᱢᱤᱫᱴᱟᱝ ᱵᱤᱱᱟᱹ ᱫᱳᱥ ᱛᱮᱠᱚ ᱫᱳᱥ ᱢᱮᱭᱟ, ᱥᱮ ᱵᱤᱱᱟᱹ ᱫᱳᱥ ᱛᱮ ᱰᱟᱹᱱ ᱠᱚ ᱫᱳᱥ ᱠᱮᱫ ᱢᱮᱭᱟ, ᱥᱮ ᱠᱩᱢᱵᱽᱲᱳ ᱠᱚ ᱫᱳᱥ ᱠᱮᱫ ᱢᱮᱭᱟ, ᱥᱮ ᱵᱳᱠᱲᱳ ᱠᱚ ᱫᱳᱥ ᱠᱮᱫ ᱢᱮᱭᱟ, ᱥᱮ ᱡᱟᱦᱟᱸᱭ ᱜᱮ᱾ ᱟᱫᱚ ᱛᱟᱦᱚᱞᱮ ᱱᱚᱜᱼᱚ ᱱᱚᱰᱮ ᱵᱤᱱᱟᱹ ᱫᱳᱥ ᱛᱮᱦᱚᱸ ᱟᱹᱰᱤ ᱦᱚᱲ ᱡᱟᱦᱟᱱ ᱠᱟᱛᱷᱟ ᱠᱚ ᱪᱟᱯᱟᱫ ᱡᱷᱚᱞᱮᱭᱟᱢᱟ ᱥᱮ ᱡᱷᱟᱢᱯᱟ ᱟᱢᱟ ᱠᱚ᱾ ᱛᱟᱦᱚᱞᱮ ᱚᱱᱮ ᱚᱱᱟ ᱠᱟᱛᱷᱟ ᱨᱮ, ᱨᱚᱲ ᱫᱟᱨᱟᱢ ᱨᱮ, ᱨᱚᱲ ᱫᱳᱜ ᱨᱮ ᱱᱤᱡᱮᱨᱮᱱ ᱵᱚᱭᱦᱟ ᱠᱚ ᱛᱟᱦᱮᱸ ᱞᱮᱱᱠᱷᱟᱱ ᱥᱮ ᱱᱤᱡᱮᱨᱮᱱ ᱢᱤᱫ ᱴᱷᱮᱱ ᱛᱟᱦᱮᱸ ᱞᱮᱱᱠᱷᱟᱱ ᱱᱚᱜᱼᱚ ᱱᱟᱛᱮᱢ ᱫᱳᱜ ᱫᱟᱨᱟᱢ ᱫᱟᱲᱮᱭᱟᱜᱼᱟ ᱡᱮ ᱵᱟᱝ, ᱱᱚᱣᱟ ᱫᱚ ᱮᱲᱮ ᱛᱮᱵᱚᱱ ᱩᱱᱤ ᱫᱚᱵᱚᱱ ᱵᱤᱪᱟᱹᱨᱟᱭ ᱠᱟᱱᱟ, ᱥᱮ ᱱᱚᱣᱟ ᱫᱚ ᱥᱟᱹᱨᱤᱭᱟᱜ ᱫᱚ ᱱᱚᱣᱟ ᱠᱟᱱᱟ, ᱨᱚᱲ ᱫᱟᱨᱟᱢ ᱫᱟᱲᱮᱭᱟᱜᱼᱟ ᱵᱚᱱ ᱡᱟᱦᱟᱸᱭ ᱠᱷᱮᱛᱨᱮ ᱜᱮ᱾ ᱛᱟᱦᱞᱮ ᱱᱚᱜᱼᱚ ᱱᱚᱣᱟ ᱥᱩᱵᱤᱫᱷᱟ ᱠᱚ ᱢᱮᱱᱟᱜᱼᱟ᱾ ᱛᱟᱨᱯᱚᱨᱮ ᱟᱨᱦᱚᱸ ᱥᱩᱵᱤᱫᱷᱟ ᱢᱮᱱᱟᱜᱼᱟ, ᱚᱱᱟ ᱫᱚ ᱱᱚᱣᱟ ᱠᱟᱱᱟ ᱡᱮ ᱥᱟᱹᱜᱟᱹᱭ ᱱᱟᱯᱟᱭ ᱛᱟᱦᱮᱱᱟ ᱟᱨ ᱟᱹᱰᱤ ᱴᱷᱤᱠ ᱨᱟᱹᱥᱠᱟᱹ ᱨᱟᱹᱥᱠᱤ ᱛᱟᱦᱮᱸ ᱫᱟᱲᱮᱭᱟᱜᱼᱟ᱾ ᱟᱨ ᱡᱩᱫᱤ ᱵᱚᱭᱦᱟ ᱮᱠᱞᱟ ᱮᱠᱞᱟᱢ ᱛᱟᱦᱮᱱᱟ, ᱛᱟᱦᱞᱮ ᱟᱱᱟᱴ, ᱡᱟᱹᱥᱛᱤ ᱠᱟᱭᱛᱮ ᱟᱱᱟᱴ ᱥᱤᱨᱡᱟᱹᱜᱼᱟ᱾ ᱟᱱᱟᱴ ᱨᱮᱱᱟᱜ ᱢᱩᱪᱟᱹᱫ ᱵᱟᱝ ᱛᱟᱦᱮᱱᱟ᱾ ᱟᱢ ᱚᱲᱟᱜ ᱨᱮᱱ ᱜᱤᱫᱽᱨᱟᱹ ᱯᱤᱫᱽᱨᱟᱹ ᱦᱚᱸ ᱦᱚᱲ ᱵᱟᱢ ᱫᱟᱲᱮᱭᱟᱠᱚᱣᱟ, ᱚᱲᱟᱜ ᱨᱮᱱ ᱜᱤᱫᱽᱨᱟᱹ ᱯᱤᱫᱽᱨᱟᱹ ᱞᱟᱹᱜᱤᱫ ᱡᱟᱦᱟᱱᱟᱜ ᱥᱠᱩᱞ ᱠᱚᱞᱮᱡᱽ ᱯᱟᱲᱦᱟᱣ ᱨᱮ ᱱᱚᱣᱟ ᱠᱚᱦᱚᱸ ᱠᱟᱹᱣᱰᱤ ᱨᱮᱱᱟᱜ ᱟᱱᱟᱴ ᱯᱟᱲᱟᱜᱼᱟ᱾ ᱟᱨ ᱱᱚᱰᱮ ᱡᱩᱫᱤ ᱡᱷᱚᱛᱚ ᱠᱚᱛᱮ ᱢᱤᱫ ᱴᱷᱮᱱ ᱠᱟᱹᱢᱤ ᱠᱤᱥᱱᱤ ᱠᱟᱛᱮ ᱡᱟᱣᱨᱟ ᱠᱟᱛᱮ ᱡᱩᱫᱤ ᱢᱤᱫ ᱴᱷᱮᱱᱮᱢ ᱫᱚᱦᱚ ᱡᱟᱣᱨᱟ ᱠᱟᱛᱮ, ᱱᱚᱣᱟ ᱜᱮ ᱢᱤᱫᱴᱟᱝ ᱢᱩᱨᱟᱹᱭ ᱞᱮᱠᱟ ᱦᱟᱨᱟ ᱜᱟᱱᱚᱜᱼᱟ, ᱢᱩᱨᱟᱹᱭ ᱛᱮᱭᱟᱨ ᱜᱟᱱᱚᱜᱼᱟ, ᱪᱟᱦᱮ ᱠᱟᱹᱣᱰᱤ ᱨᱮᱱᱟᱜ ᱦᱳᱠ ᱟᱨ ᱪᱟᱦᱮ ᱠᱷᱮᱛ ᱵᱟᱹᱫᱽ ᱨᱮᱱᱟᱜ ᱦᱳᱠ ᱠᱤ ᱡᱟᱦᱟᱱᱟᱜ ᱜᱮ, ᱢᱟᱱᱮ ᱱᱟᱯᱟᱭᱮᱢ ᱠᱟᱹᱢᱤ ᱫᱟᱲᱮᱭᱟᱜᱼᱟ᱾ ᱱᱚᱣᱟ ᱫᱚ ᱧᱮᱞ ᱠᱟᱱᱟ, ᱤᱧᱟᱹᱜ ᱱᱤᱡᱮᱨᱟᱜ ᱜᱷᱟᱨᱚᱸᱡᱽ ᱨᱮᱜᱮ ᱟᱞᱮ ᱮᱠᱷᱚᱱᱳ ᱵᱚᱭᱦᱟ ᱢᱤᱫ ᱴᱷᱮᱱ ᱞᱮ ᱛᱟᱦᱮᱱᱟ᱾ ᱟᱞᱮ ᱵᱚᱭᱦᱟ ᱡᱷᱚᱛᱚ ᱢᱤᱫ ᱨᱮ ᱢᱮᱱᱟᱜ ᱞᱮᱭᱟ ᱮᱠᱷᱚᱱᱳ᱾ ᱟᱞᱮᱭᱟᱜ ᱯᱷᱮᱢᱤᱞᱤ ᱨᱮ ᱚᱱᱛᱚᱛᱚ ᱟᱞᱮ 16-17 ᱡᱚᱱ ᱢᱤᱫᱴᱟᱝ ᱯᱷᱮᱢᱤᱞᱤ ᱨᱮᱞᱮ ᱛᱟᱦᱮᱱᱟ, ᱢᱤᱫ ᱜᱷᱟᱨᱚᱸᱡᱽ ᱨᱮ ᱵᱚᱭᱦᱟ ᱢᱤᱫ ᱨᱮ ᱢᱮᱱᱟᱜ ᱞᱮᱭᱟ᱾ ᱮᱵᱚᱝ ᱱᱚᱣᱟᱛᱮ ᱟᱞᱮᱭᱟᱜ ᱟᱹᱰᱤ ᱥᱩᱵᱤᱫᱷᱟ, ᱡᱷᱚᱛᱚ ᱠᱤᱪᱷᱩ ᱫᱤᱠ ᱫᱤᱭᱮ ᱥᱩᱵᱤᱫᱷᱟ ᱛᱟᱞᱮ ᱟᱞᱮ, ᱢᱟᱱᱮ ᱢᱤᱫ ᱥᱟᱶᱛᱮ ᱟᱹᱰᱤ ᱜᱟᱱ ᱠᱟᱹᱢᱤ ᱜᱟᱱᱚᱜᱼᱟ, ᱢᱤᱫ ᱥᱟᱶᱛᱮ ᱟᱹᱰᱤ ᱜᱟᱱ ᱞᱮ ᱠᱟᱹᱢᱤ ᱫᱟᱲᱮᱭᱟᱜ ᱜᱮᱭᱟ᱾ ᱡᱟᱦᱟᱸᱭᱮ ᱮᱴᱠᱮᱴᱚᱬᱮᱭᱮᱱ ᱠᱷᱟᱱ ᱫᱚ ᱩᱱᱤ ᱰᱟᱠᱛᱟᱨ ᱚᱲᱟᱜ ᱤᱫᱤ ᱢᱤᱫ ᱦᱚᱲ ᱜᱮ ᱪᱟᱞᱟᱣᱱᱟᱭ᱾ ᱟᱨᱚ ᱠᱷᱮᱛ ᱵᱟᱹᱫᱽ ᱨᱮ ᱨᱚᱦᱚᱭ ᱠᱚ ᱦᱩᱭᱩᱜ ᱠᱟᱱᱟ ᱥᱮ ᱛᱩᱫ ᱨᱚᱦᱚᱭ ᱦᱩᱭᱩᱜ ᱠᱟᱱᱟ ᱥᱮ ᱡᱟᱦᱟᱱᱟᱜ ᱜᱮ, ᱦᱩᱲᱩ ᱤᱨ ᱦᱩᱭᱩᱜ ᱠᱟᱱᱟ ᱥᱮ ᱡᱟᱦᱟᱸ, ᱱᱚᱛᱮ ᱵᱟᱨ ᱦᱚᱲ ᱠᱤᱱ ᱪᱟᱞᱟᱣᱱᱟ᱾ ᱠᱤ ᱜᱤᱫᱽᱨᱟᱹ ᱚᱞᱚᱜ ᱥᱠᱩᱞ ᱤᱫᱤ ᱦᱚᱴᱚ ᱠᱟᱭ ᱦᱩᱭᱩᱜᱼᱟ, ᱱᱚᱛᱮ ᱵᱟᱨ ᱦᱚᱲ ᱠᱤᱱ ᱪᱟᱞᱟᱣᱱᱟ ᱥᱮ ᱢᱤᱫ ᱦᱚᱲᱮ ᱪᱟᱞᱟᱣᱱᱟ ᱤᱫᱤ ᱦᱚᱴᱚ᱾ ᱱᱚᱝᱠᱟᱱᱟᱜ ᱟᱹᱰᱤ ᱠᱤᱪᱷᱩ ᱠᱟᱹᱢᱤ ᱟᱞᱮ ᱢᱤᱫ ᱥᱟᱶᱛᱮ ᱠᱚᱨᱟᱣ ᱫᱟᱲᱮᱭᱟᱜ ᱜᱮᱭᱟᱞᱮ᱾ ᱱᱚᱣᱟ ᱠᱚ ᱥᱩᱵᱤᱫᱷᱟ ᱫᱚᱢᱮ ᱢᱮᱱᱟᱜᱼᱟ ᱢᱤᱫᱴᱷᱮᱱ ᱛᱟᱦᱮᱸ ᱞᱮᱱᱠᱷᱟᱱ᱾ ᱢᱮᱱᱠᱷᱟᱱ ᱱᱚᱣᱟ ᱨᱮ ᱱᱚᱣᱟ ᱥᱩᱵᱤᱫᱷᱟ ᱱᱚᱝᱠᱟ ᱢᱤᱫ ᱴᱷᱮᱱ ᱛᱟᱦᱮᱱ ᱞᱟᱹᱜᱤᱫ ᱛᱮ ᱡᱟᱦᱟᱸ ᱫᱚᱨᱠᱟᱨ ᱠᱟᱱᱟ, ᱚᱱᱟ ᱫᱚ ᱦᱩᱭᱩᱜ ᱠᱟᱱᱟ ᱢᱚᱱᱮ ᱨᱮᱱᱟᱜ ᱩᱭᱦᱟᱹᱨ ᱵᱷᱟᱵᱽᱱᱟ ᱫᱤᱞ ᱨᱮ ᱫᱚᱦᱚᱭ ᱦᱩᱭᱩᱜᱼᱟ᱾ ᱚᱱᱛᱚᱨ ᱛᱟᱞᱟ ᱠᱷᱚᱱᱟᱜ᱾ ᱮᱠᱮᱵᱟᱨᱮ, ᱱᱚᱜᱼᱚᱭ ᱱᱚᱣᱟ ᱠᱩᱠᱞᱤ ᱜᱮ ᱦᱟᱸᱜ ᱢᱩᱪᱟᱹᱫ ᱨᱤᱧ ᱫᱚᱦᱚᱭ ᱞᱟᱹᱜᱤᱫ᱾ ᱮᱠᱮᱵᱟᱨᱮ, ᱱᱚᱜᱼᱚᱭ ᱱᱚᱣᱟ ᱠᱩᱠᱞᱤ ᱛᱮᱜᱮ ᱢᱩᱪᱟᱹᱫ ᱨᱤᱧ ᱦᱤᱡᱩᱜ ᱞᱟᱹᱜᱤᱫ᱾ ᱡᱟᱦᱟᱸ ᱞᱮᱠᱟ ᱯᱚᱭᱮᱱᱴ ᱴᱩ ᱯᱚᱭᱮᱱᱴ ᱵᱚᱱ ᱠᱟᱛᱷᱟᱭᱮᱱᱟ ᱡᱮ ᱟᱵᱚ ᱵᱚᱭᱦᱟ ᱵᱚᱭᱦᱟ ᱪᱮᱫᱟᱜ ᱵᱚᱱ ᱵᱟᱯᱟᱠᱚᱜ ᱜᱮᱭᱟ, ᱚᱱᱟ ᱛᱟᱭᱚᱢ ᱵᱚᱱ ᱠᱟᱛᱷᱟᱭᱮᱱᱟ ᱡᱮ ᱵᱚᱭᱦᱟ ᱵᱚᱭᱦᱟ ᱵᱟᱯᱟᱠ ᱞᱮᱱᱠᱷᱟᱱ ᱚᱠᱟ ᱞᱮᱠᱟᱱᱟᱜ ᱟᱱᱟᱴ ᱧᱮᱞᱚᱜᱼᱟ᱾ ᱮᱱᱠᱷᱟᱱ ᱡᱩᱫᱤ ᱢᱤᱫ ᱛᱮᱵᱚᱱ ᱛᱟᱦᱮᱱᱟ, ᱮᱱᱛᱮ ᱠᱷᱟᱱ ᱚᱱᱟ ᱛᱟᱭᱚᱢ ᱵᱚᱱ ᱠᱟᱛᱷᱟᱭᱮᱱᱟ ᱦᱟᱸᱜ ᱪᱮᱫ ᱪᱮᱫ ᱥᱩᱵᱤᱫᱷᱟ᱾ ᱱᱤᱛᱚᱜ ᱵᱚᱱ ᱵᱟᱲᱟᱭᱟ, ᱱᱤᱛᱚᱜ ᱵᱚᱱ ᱠᱟᱛᱷᱟᱜᱼᱟ ᱱᱤᱛ᱾ ᱮᱱᱠᱷᱟᱱ ᱢᱤᱫ ᱛᱮ ᱛᱟᱦᱮᱸ ᱞᱟᱹᱜᱤᱫ ᱛᱮ ᱵᱟᱝ ᱵᱚᱱ ᱢᱟᱱᱮ ᱵᱷᱮᱜᱟᱨᱚᱜ ᱢᱟ, ᱵᱟᱝ ᱵᱚᱱ ᱦᱟᱹᱴᱤᱧᱚᱜ ᱢᱟ, ᱚᱱᱟ ᱞᱟᱹᱜᱤᱫ ᱛᱮ ᱟᱵᱚ ᱪᱮᱫ ᱪᱤᱠᱟᱹ ᱞᱟᱜᱟᱣ ᱟᱵᱚᱱᱟ? ᱦᱳᱭ, ᱱᱚᱣᱟ ᱵᱟᱵᱚᱱ ᱵᱷᱮᱜᱟᱨᱚᱜ ᱞᱟᱹᱜᱤᱫ ᱛᱮ ᱡᱟᱦᱟᱸ ᱫᱚᱨᱠᱟᱨ ᱠᱟᱱᱟ, ᱚᱱᱟ ᱫᱚ ᱦᱩᱭᱩᱜ ᱠᱟᱱᱟ ᱜᱷᱟᱨᱚᱸᱡᱽ ᱨᱮ ᱢᱤᱫ ᱦᱚᱲ ᱫᱚ ᱢᱟᱱᱮ ᱢᱟᱹᱡᱷᱤ ᱦᱟᱲᱟᱢ ᱥᱮ ᱜᱟᱹᱞᱤᱢ ᱞᱮᱠᱟᱛᱮ ᱛᱟᱦᱮᱱ ᱫᱚᱨᱠᱟᱨ ᱠᱟᱱᱟ᱾ ᱡᱟᱦᱟᱸᱭ ᱫᱚ ᱥᱩᱯᱨᱤᱢ ᱵᱚᱱ ᱢᱮᱛᱟᱭ ᱠᱟᱱᱟ, ᱢᱟᱱᱮ ᱫᱤᱥᱚᱢ ᱨᱤᱱᱤᱡ ᱡᱮᱢᱚᱱ ᱢᱤᱫᱴᱟᱝ ᱥᱩᱯᱨᱤᱢ ᱯᱟᱣᱟᱨ ᱟᱱ ᱯᱨᱚᱫᱷᱟᱱ ᱢᱚᱱᱛᱨᱤ ᱛᱟᱦᱮᱱ ᱠᱟᱱᱟᱭ, ᱥᱮ ᱨᱟᱡᱽᱡᱚ ᱨᱮ ᱪᱤᱯ ᱢᱤᱱᱤᱥᱴᱟᱨ ᱛᱟᱦᱮᱱ ᱠᱟᱱᱟ, ᱚᱱᱠᱟᱜᱮ ᱜᱷᱟᱨᱚᱸᱡᱽ ᱦᱚᱸ ᱢᱤᱫᱴᱟᱝ ᱡᱟᱭᱜᱟ ᱠᱟᱱᱟ, ᱯᱚᱫ ᱠᱟᱱᱟ, ᱡᱮ ᱡᱟᱦᱟᱸᱭ ᱫᱚ ᱯᱨᱚᱫᱷᱟᱱ ᱢᱮᱱᱛᱮ ᱥᱮ ᱞᱟᱹᱴᱩᱭᱤᱡ ᱠᱟᱱᱟᱭ, ᱜᱟᱹᱞᱤᱢ ᱢᱮᱱᱛᱮ ᱵᱚᱱ ᱢᱟᱱᱟᱣᱮᱭᱟ᱾ ᱩᱱᱤ ᱜᱟᱹᱞᱤᱢ ᱡᱩᱫᱤ ᱵᱟᱵᱚᱱ ᱢᱟᱱᱟᱣ ᱫᱟᱲᱮᱭᱟᱫᱮᱭᱟ, ᱜᱟᱹᱞᱤᱢᱟᱜ ᱯᱚᱨᱟᱢᱚᱨᱥᱚ ᱵᱟᱵᱚᱱ ᱦᱟᱛᱟᱣ ᱞᱮᱫᱟ, ᱥᱮ ᱜᱟᱹᱞᱤᱢᱟᱜ ᱯᱚᱨᱟᱢᱚᱨᱥᱚ ᱞᱮᱠᱟᱛᱮ ᱟᱵᱚ ᱠᱳᱱᱳ ᱠᱟᱹᱢᱤ ᱵᱟᱵᱚᱱ ᱠᱚᱨᱟᱣ ᱞᱮᱫᱟ, ᱤᱪᱪᱷᱟᱹ ᱢᱚᱛᱚ, ᱤᱧ ᱠᱩᱥᱤ, ᱟᱢ ᱠᱩᱥᱤ, ᱡᱚᱠᱷᱚᱱ ᱜᱮ ᱠᱚᱲᱯᱟ ᱠᱳᱱᱳ ᱠᱟᱹᱢᱤ ᱦᱚᱨᱟ ᱦᱩᱭᱩᱜᱼᱟ, ᱥᱮ ᱠᱚᱲᱯᱟ ᱠᱳᱱᱳ ᱩᱯᱟᱹᱭ ᱨᱮᱱᱟᱜ ᱢᱤᱫᱴᱟᱝ ᱡᱟᱭᱜᱟ ᱵᱚᱱ ᱛᱮᱭᱟᱨᱟ, ᱤᱧ ᱟᱢ ᱞᱮᱠᱟᱛᱮ, ᱛᱟᱦᱞᱮ ᱚᱱᱮ ᱚᱸᱰᱮ ᱠᱷᱚᱱᱟᱜ ᱜᱮ ᱚᱱᱟ ᱫᱚ ᱥᱤᱨᱡᱟᱹᱜᱼᱟ᱾ ᱡᱮᱢᱚᱱ ᱚᱱᱟ ᱠᱟᱹᱦᱱᱤ ᱮᱞᱟᱝ ᱤᱧ ᱞᱟᱹᱭᱮᱫ ᱛᱟᱦᱮᱸᱫ, ᱟᱹᱰᱤ ᱢᱟᱨᱟᱝᱚᱜ ᱠᱟᱱᱛᱮ ᱵᱟᱹᱧ ᱞᱟᱹᱭᱮᱫ ᱛᱟᱦᱮᱸᱫ, ᱡᱮ ᱚᱱᱮᱧ ᱞᱟᱹᱭ ᱠᱮᱫ ᱫᱚ, ᱢᱤᱫᱴᱟᱝ ᱵᱚᱭᱦᱟᱭ ᱪᱟᱹᱠᱨᱤ ᱛᱟᱠᱚᱣᱟ, ᱢᱤᱫᱴᱟᱝ ᱵᱚᱭᱦᱟᱭ ᱪᱟᱹᱠᱨᱤ ᱛᱟᱠᱚᱣᱟ᱾ ᱛᱚ ᱚᱱᱮ ᱫᱤᱱ ᱜᱮ ᱥᱮᱛᱟᱜ ᱵᱮᱲᱟ ᱛᱩᱯᱩ ᱠᱟᱛᱮ, ᱩᱢ ᱡᱚᱢ ᱠᱟᱛᱮ ᱚᱯᱷᱤᱥ ᱫᱟᱹᱲ ᱞᱟᱹᱜᱤᱫ ᱪᱮᱥᱴᱟᱭᱟ, ᱢᱮᱱᱠᱷᱟᱱ ᱡᱟᱢᱟᱭ ᱱᱚᱝᱠᱟ ᱡᱟᱢᱟᱭ ᱦᱚᱨᱚᱜ ᱠᱷᱟᱱ ᱜᱮ ᱡᱟᱢᱟ ᱨᱮᱱᱟᱜ ᱵᱩᱛᱟᱹᱢ ᱛᱚᱯᱟᱜᱚᱜᱼᱟ ᱫᱤᱱ ᱜᱮ᱾ ᱟᱫᱚ ᱫᱤᱱ ᱜᱮ ᱚᱱᱟ ᱵᱩᱛᱟᱹᱢᱮ ᱯᱟᱸᱡᱟᱭᱟ ᱡᱮ ᱱᱚᱣᱟ ᱱᱤᱛᱚᱜ ᱡᱟᱢᱟ ᱦᱚᱨᱚᱜ ᱠᱟᱛᱮ ᱚᱯᱷᱤᱥ ᱤᱧ ᱫᱟᱹᱲ ᱞᱟᱹᱜᱤᱫᱚᱜ ᱠᱟᱱᱟ, ᱵᱩᱛᱟᱹᱢ ᱛᱚᱯᱟᱜ ᱜᱮᱭᱟ᱾ ᱡᱟᱦᱟᱱ ᱡᱤᱱᱤᱥ ᱜᱮ ᱴᱟᱭᱤᱢ ᱨᱮ ᱡᱟᱦᱟᱱ ᱡᱤᱱᱤᱥ ᱵᱟᱢ ᱧᱟᱢ ᱞᱮᱠᱷᱟᱱ ᱚᱱᱟ ᱫᱚ ᱞᱟᱠᱷ ᱴᱟᱠᱟ ᱫᱟᱢᱟ᱾ ᱟᱫᱚ ᱱᱚᱜᱼᱚ ᱱᱟ ᱞᱟᱹᱭ ᱞᱟᱹᱭᱛᱮ ᱩᱱᱠᱩᱭ ᱛᱟᱞᱟ ᱵᱟᱹᱦᱩ ᱫᱚ ᱫᱤᱱ ᱦᱤᱞᱳᱜ ᱜᱮ ᱚᱱᱟ ᱵᱩᱛᱟᱹᱢ ᱜᱮ ᱜᱮᱫ ᱛᱚᱯᱟᱜ ᱠᱟᱭ, ᱟᱨ ᱢᱤᱫᱴᱟᱝ ᱠᱟᱛᱮ ᱫᱚᱦᱚ ᱤᱫᱤᱭᱟ᱾ ᱚᱱᱮ ᱞᱟᱹᱭ ᱫᱚ ᱢᱟᱨᱟᱝ ᱵᱚᱭᱦᱟ ᱡᱮ ᱫᱚᱨᱠᱟᱨ ᱡᱚᱠᱷᱚᱱ ᱫᱚ ᱚᱱᱟ ᱢᱤᱫᱴᱟᱝ ᱡᱤᱱᱤᱥ ᱫᱚ ᱞᱟᱠᱷ ᱴᱟᱠᱟ ᱫᱟᱢ᱾ ᱟᱫᱚ ᱩᱱᱤ ᱫᱚ ᱫᱤᱱ ᱜᱮ ᱚᱱᱟ ᱵᱩᱛᱟᱹᱢ ᱛᱚᱯᱟᱜ ᱛᱚᱯᱟᱜ ᱛᱮ ᱫᱚᱦᱚ ᱠᱟᱫᱟ᱾ ᱟᱫᱚ ᱢᱩᱪᱟᱹᱫ ᱨᱮ ᱵᱚᱭᱦᱟᱭ ᱢᱮᱛᱟᱭ ᱠᱟᱱᱟ ᱡᱮ ᱞᱟᱝ ᱟᱞᱟᱫᱟᱜᱼᱟ᱾ ᱪᱮᱫᱟᱜ? ᱢᱤᱫᱴᱟᱝ ᱡᱤᱱᱤᱥᱤᱧ ᱧᱟᱢ ᱠᱟᱫᱟ, ᱟᱹᱰᱤ ᱞᱟᱠᱷ ᱴᱟᱠᱟ ᱨᱮᱱᱟᱜ ᱡᱤᱱᱤᱥᱤᱧ ᱧᱟᱢ ᱠᱟᱫᱟ, ᱢᱟᱱᱮ ᱵᱩᱛᱟᱹᱢᱮ ᱜᱮᱫ ᱛᱚᱯᱟᱜ ᱠᱟᱫᱟ ᱢᱟᱨᱟᱝ ᱡᱟ᱾ ᱟᱨᱮ ᱫᱚᱦᱚ ᱡᱟᱣᱨᱟ ᱟᱠᱟᱫᱟ᱾ ᱟᱫᱚ 10-15ᱴᱤ ᱧᱟᱢ ᱠᱟᱜ ᱠᱷᱟᱱ ᱛᱟᱦᱞᱮ 10-12 ᱞᱟᱠᱷ ᱴᱟᱠᱟ ᱦᱩᱭ ᱠᱟᱱ ᱛᱤᱧᱟ, ᱛᱟᱦᱞᱮ ᱟᱞᱟᱫᱟᱜᱼᱟ᱾ ᱟᱫᱚ ᱱᱚᱜᱼᱚᱭ ᱡᱮ ᱢᱤᱫᱴᱟᱝ ᱩᱭᱦᱟᱹᱨ ᱵᱷᱟᱵᱽᱱᱟ, ᱢᱟᱱᱮ ᱢᱩᱨᱠᱷᱟᱹᱢᱤ ᱨᱮᱱᱟᱜ ᱩᱭᱦᱟᱹᱨ ᱵᱷᱟᱵᱽᱱᱟ, ᱱᱚᱜᱼᱚ ᱱᱟ ᱢᱩᱨᱠᱷᱟᱹᱢᱤ ᱨᱮᱱᱟᱜ ᱩᱭᱦᱟᱹᱨ ᱵᱷᱟᱵᱽᱱᱟ ᱠᱷᱟᱹᱛᱤᱨ ᱛᱮᱜᱮ ᱦᱚᱲ ᱠᱚ ᱢᱮᱠᱥᱤᱢᱟᱢ ᱠᱚ ᱟᱞᱟᱫᱟᱜ ᱠᱟᱱᱟ᱾ ᱥᱮ ᱵᱟᱨᱭᱟ ᱢᱮᱨᱚᱢ ᱠᱚ ᱟᱹᱥᱩᱞ ᱠᱟᱣᱱᱟ, ᱡᱮ ᱵᱟᱨᱭᱟ ᱢᱮᱨᱚᱢ ᱛᱮᱜᱮ ᱞᱟᱹᱭᱫᱟ, "ᱤᱧ ᱫᱚ ᱯᱩᱸᱡᱤ ᱦᱩᱭ ᱠᱟᱱ ᱛᱤᱧᱟ, ᱟᱞᱟᱫᱟᱜ ᱟᱹᱧ, ᱵᱟᱹᱧ ᱠᱩᱥᱤᱜ ᱠᱟᱱᱟ ᱚᱲᱟᱜ ᱨᱮ, ᱟᱹᱰᱤ ᱦᱚᱲᱟᱜ ᱤᱥᱤᱱ ᱵᱟᱥᱟᱝ ᱦᱩᱭᱩᱜ ᱠᱟᱱᱟ, ᱥᱮ ᱫᱤᱱ ᱜᱮ ᱠᱷᱮᱛ ᱵᱟᱹᱫᱽ ᱨᱮ ᱠᱟᱹᱢᱤ ᱪᱟᱞᱟᱣ ᱦᱩᱭᱩᱜ ᱠᱟᱱᱟ, ᱟᱨ ᱦᱮᱡ ᱠᱟᱛᱮ ᱟᱨᱦᱚᱸ ᱤᱥᱤᱱ ᱵᱟᱥᱟᱝ ᱦᱩᱭᱩᱜ ᱠᱟᱱᱟ, ᱟᱨ ᱠᱩᱥᱤ ᱥᱟᱹᱛ ᱵᱟᱭ ᱵᱩᱡᱷᱟᱹᱣ ᱫᱟ, ᱥᱮ ᱮᱴᱟᱜ ᱚᱲᱟᱜ ᱨᱮ ᱟᱹᱡᱟᱹᱲᱤ ᱵᱟᱭ ᱪᱟᱞᱟᱣ ᱫᱟᱲᱮᱭᱟᱜ ᱠᱟᱱᱟ, ᱢᱟᱱᱮ ᱮᱴᱟᱜ ᱚᱲᱟᱜ ᱨᱮ ᱪᱟᱞᱟᱣ ᱠᱟᱛᱮ ᱫᱩᱲᱩᱵ ᱫᱩᱲᱩᱵ ᱟᱹᱡᱟᱹᱲᱤᱭᱟᱭ, ᱡᱟᱦᱟᱱ ᱠᱟᱛᱷᱟ ᱠᱚᱭ ᱛᱩᱱᱠᱷᱤ ᱛᱚᱞᱟᱥᱟᱭ ᱥᱮ ᱜᱟᱞᱚᱪᱟᱭ, ᱚᱱᱟ ᱠᱚ ᱵᱟᱭ ᱧᱟᱢ ᱫᱟ᱾ ᱛᱟᱦᱞᱮ ᱱᱚᱜᱼᱚᱭ ᱡᱮ ᱵᱤᱥᱚᱭ ᱠᱚ ᱦᱩᱭᱩᱜ ᱠᱟᱱ ᱫᱚ, ᱱᱚᱜᱼᱚ ᱱᱚᱣᱟ ᱠᱚ ᱠᱷᱟᱹᱛᱤᱨ ᱛᱮᱜᱮ ᱢᱮᱠᱥᱤᱢᱟᱢ ᱚᱲᱟᱜ ᱨᱮᱱ ᱠᱚ ᱟᱞᱟᱫᱟᱜ ᱜᱮᱭᱟ, ᱫᱤᱥ ᱦᱩᱫᱤᱥ ᱠᱚᱢ ᱠᱷᱟᱹᱛᱤᱨ ᱛᱮ᱾ ᱟᱫᱚ ᱱᱚᱜᱼᱚᱭ ᱟᱞᱟᱫᱟ ᱞᱮᱱᱠᱷᱟᱱ ᱜᱮᱠᱚ ᱡᱟᱦᱟᱸ ᱜᱷᱚᱴᱚᱱᱟ ᱜᱷᱚᱴᱟᱜ ᱠᱟᱱᱟ, ᱛᱟᱦᱞᱮ ᱩᱱᱠᱩ ᱡᱟᱦᱟᱸ ᱯᱚᱨᱡᱟᱭ ᱨᱮᱠᱚ ᱪᱟᱞᱟᱜ ᱥᱮᱴᱮᱨᱚᱜ ᱞᱟᱹᱜᱤᱫᱚᱜ ᱠᱟᱱ ᱫᱚ, ᱚᱱᱟ ᱯᱚᱨᱡᱟᱭ ᱨᱮ ᱵᱟᱠᱚ ᱪᱟᱞᱟᱣ ᱥᱮᱴᱮᱨ ᱫᱟᱲᱮᱭᱟᱜᱼᱟ᱾ ᱚᱱᱮ ᱚᱸᱰᱮ ᱜᱮ ᱩᱱᱠᱩᱣᱟᱜ ᱜᱷᱟᱨᱚᱸᱡᱽ ᱨᱮᱱᱟᱜ ᱛᱚᱯᱟᱜ ᱫᱚ ᱥᱤᱨᱡᱟᱹᱜᱼᱟ᱾ ᱟᱨ ᱱᱚᱣᱟ ᱛᱚᱯᱟᱜ ᱥᱤᱨᱡᱟᱹᱣ ᱞᱮᱱᱠᱷᱟᱱ ᱜᱮ ᱜᱷᱟᱨᱚᱸᱡᱽ ᱨᱮ ᱢᱟᱱᱮ ᱠᱤ ᱮᱠᱫᱚᱢ ᱚᱱᱟ ᱛᱚᱯᱟᱜ ᱯᱟᱨᱠᱚᱢ ᱞᱮᱠᱟ ᱡᱷᱤᱝᱞᱚᱝ ᱡᱷᱚᱝᱞᱚᱝ ᱪᱟᱵᱟᱜ ᱟᱠᱚ ᱡᱷᱚᱛᱚ ᱵᱚᱭᱦᱟ, ᱚᱠᱚᱭ ᱦᱚᱸ ᱵᱟᱠᱚ ᱥᱴᱟᱵᱞᱤᱥᱢᱮᱱᱴ ᱫᱟᱲᱮᱭᱟᱜᱼᱟ᱾ ᱟᱨ ᱢᱤᱫᱴᱷᱮᱱ ᱠᱚ ᱛᱟᱦᱮᱸ ᱞᱮᱱᱠᱷᱟᱱ ᱱᱩᱠᱩ ᱜᱮᱠᱚ ᱥᱴᱟᱵᱞᱤᱥ ᱠᱚᱜᱼᱟ ᱱᱟᱯᱟᱭ ᱛᱮ᱾ ᱱᱚᱜᱼᱚ ᱱᱟ ᱥᱚᱢᱚᱥᱥᱟ ᱠᱚ ᱮᱠᱮᱵᱟᱨᱮ ᱧᱮᱞ ᱠᱟᱱᱟ᱾ ᱮᱠᱮᱵᱟᱨᱮ᱾ ᱦᱚᱸᱜᱼᱚᱭ ᱡᱟᱦᱟᱸ ᱞᱮᱠᱟ ᱢᱤᱫᱴᱟᱝ ᱯᱚᱭᱮᱱᱴ ᱮᱢ ᱞᱟᱹᱭ ᱠᱮᱫ ᱜᱮᱭᱟ, ᱡᱟᱦᱟᱸ ᱞᱮᱠᱟ ᱫᱚ ᱡᱮ ᱡᱟᱦᱟᱸᱭ ᱦᱟᱸᱜ ᱜᱟᱹᱞᱤᱢ ᱠᱟᱱᱟᱭ ᱥᱮ ᱢᱤᱫᱴᱟᱝ ᱢᱟᱹᱡᱷᱤ ᱵᱟᱵᱟ ᱢᱤᱫᱴᱟᱝ ᱢᱮᱱᱴᱮᱱ ᱞᱟᱜᱟᱣᱟᱭᱟ᱾ ᱮᱱᱛᱮ ᱠᱷᱟᱱ ᱡᱩᱫᱤ ᱢᱟᱹᱡᱷᱤ ᱵᱟᱵᱟ ᱴᱷᱤᱠ ᱴᱷᱟᱠ ᱵᱟᱭ ᱢᱮᱱᱴᱮᱱ ᱫᱟᱲᱮᱭᱟᱜᱼᱟ, ᱮᱱᱠᱷᱟᱱ ᱚᱠᱟ ᱞᱮᱠᱟ ᱚᱱᱟ ᱡᱟᱭᱜᱟ ᱨᱮ ᱚᱠᱟ ᱞᱮᱠᱟ ᱥᱤᱪᱩᱭᱮᱥᱚᱱ ᱥᱮ ᱚᱠᱟ ᱞᱮᱠᱟ ᱛᱮᱠᱚ ᱢᱮᱱᱮᱡᱟ? ᱦᱳᱭ, ᱡᱚᱠᱷᱚᱱ ᱜᱮ ᱢᱟᱹᱡᱷᱤ ᱵᱟᱵᱟ ᱞᱮᱠᱟᱛᱮ ᱥᱮ ᱚᱲᱟᱜ ᱨᱮᱱ ᱜᱟᱹᱞᱤᱢ ᱞᱮᱠᱟᱛᱮ ᱵᱟᱭ ᱢᱮᱱᱴᱮᱱᱥ ᱫᱟᱲᱮᱭᱟᱜ ᱠᱟᱱᱟ, ᱛᱟᱦᱞᱮ ᱩᱱᱠᱩ ᱢᱚᱫᱽᱫᱷᱮ ᱨᱮ ᱡᱩᱫᱤ ᱠᱚ ᱱᱟᱯᱟᱭ ᱴᱷᱤᱠ ᱥᱚᱞᱟ ᱯᱚᱨᱟᱢᱚᱨᱥᱚ ᱠᱟᱛᱮ ᱡᱩᱫᱤ ᱢᱟᱨᱟᱝ ᱵᱚᱭᱦᱟ ᱵᱟᱭ ᱫᱟᱲᱮᱭᱟᱜ ᱠᱟᱱᱟ, ᱛᱟᱦᱞᱮ ᱛᱟᱞᱟ ᱵᱚᱭᱦᱟ ᱪᱟᱞᱟᱣ ᱛᱟᱵᱚᱱᱟᱭ ᱱᱚᱣᱟ ᱜᱷᱟᱨᱚᱸᱡᱽ, ᱟᱵᱚᱣᱟᱜ ᱨᱩᱣᱟᱹ ᱨᱮ, ᱦᱟᱹᱥᱩ ᱨᱮ, ᱡᱚᱢ ᱨᱮ, ᱧᱩ ᱨᱮ, ᱯᱮᱲᱟ ᱫᱟᱨᱟᱢ ᱨᱮ, ᱥᱮ ᱟᱵᱚᱣᱟᱜ ᱡᱚᱛᱚ ᱨᱚᱠᱚᱢᱟᱜ ᱪᱟᱥᱵᱟᱥ ᱟᱵᱟᱫ ᱨᱮ ᱡᱚᱛᱚ ᱨᱚᱠᱚᱢᱟᱜ ᱛᱮ ᱠᱩᱲᱟᱹᱣ ᱟᱱᱴᱟᱣ ᱦᱚᱪᱚ ᱫᱟᱲᱮᱭᱟᱵᱚᱱᱟᱭ, ᱡᱚᱛᱚ ᱨᱚᱠᱚᱢᱟᱜ ᱛᱮ ᱠᱟᱹᱢᱤ ᱨᱮ ᱥᱚᱞᱦᱮ ᱫᱟᱲᱮᱭᱟᱵᱚᱱᱟᱭ, ᱫᱤᱥ ᱦᱩᱫᱤᱥᱮ ᱮᱢ ᱫᱟᱲᱮᱭᱟᱵᱚᱱᱟ, ᱟᱨ ᱱᱟᱯᱟᱭ ᱫᱚᱦᱚ ᱵᱚᱱᱟᱭ, ᱯᱮᱲᱟ ᱯᱟᱹᱲᱦᱟᱹ ᱠᱚᱭ ᱫᱟᱨᱟᱢ ᱠᱚᱛᱟ ᱵᱚᱱᱟ, ᱡᱟᱦᱟᱸᱭ ᱵᱚᱭᱦᱟ ᱡᱟᱦᱟᱸᱭ ᱫᱟᱲᱮᱭᱟᱜ ᱛᱟᱵᱚᱱᱟᱭ, ᱟᱨ ᱱᱩᱭ ᱦᱚᱸᱠᱚ ᱜᱟᱹᱞᱤᱢ ᱫᱟᱲᱮᱭᱟᱭᱟ᱾ ᱢᱟᱱᱮ ᱱᱩᱭ ᱫᱚ ᱮᱢᱚᱱ ᱠᱤ ᱦᱩᱰᱤᱧ ᱵᱚᱭᱦᱟ ᱦᱚᱸ ᱡᱷᱚᱛᱚ ᱵᱚᱭᱦᱟ ᱴᱷᱮᱡ ᱠᱷᱚᱱᱟᱜ ᱜᱟᱹᱞᱤᱢ ᱫᱟᱲᱮᱭᱟᱜᱼᱟ᱾ ᱡᱩᱫᱤ ᱱᱚᱝᱠᱟᱱ ᱵᱷᱟᱜᱮ ᱫᱤᱥ ᱦᱩᱫᱤᱥ ᱛᱟᱦᱮᱱ ᱛᱟᱠᱚᱣᱟ ᱩᱱᱠᱩ ᱢᱩᱫᱽᱨᱮ, ᱛᱟᱦᱞᱮ ᱱᱩᱠᱩ ᱵᱟᱠᱚ ᱟᱞᱟᱫᱟᱜᱼᱟ ᱥᱮ ᱵᱟᱠᱚ ᱤᱭᱟᱹᱜᱼᱟ, ᱟᱞᱟᱫᱟᱜ ᱟᱠᱚ᱾ ᱟᱨ ᱡᱩᱫᱤ ᱱᱚᱣᱟ ᱢᱚᱫᱽᱫᱷᱮ ᱩᱱᱠᱩ ᱡᱷᱚᱛᱚ ᱜᱮᱠᱚ ᱵᱚᱠᱟ ᱥᱚᱠᱟᱭᱮᱱᱟ ᱟᱨ ᱡᱷᱚᱛᱚ ᱜᱮ ᱱᱚᱝᱠᱟ ᱩᱭᱦᱟᱹᱨ ᱵᱷᱟᱵᱽᱱᱟ ᱨᱮᱠᱚ ᱠᱚᱢ ᱜᱮᱭᱟ ᱟᱨ ᱢᱚᱱᱮᱨᱮ ᱦᱤᱥᱟᱹ ᱥᱩᱣᱟᱹ ᱛᱮ ᱵᱚᱭᱦᱟ ᱯᱮᱨᱮᱡ ᱟᱠᱟᱱ ᱛᱟᱠᱚᱣᱟ, ᱟᱨ ᱩᱱᱤ ᱡᱟᱹᱥᱛᱤ ᱠᱚᱲᱯᱟ ᱡᱚᱝ ᱠᱟᱱᱟᱭ, ᱤᱧ ᱦᱚᱧ ᱠᱚᱲᱯᱟ ᱡᱚᱝᱟᱜᱼᱟ, ᱠᱚᱲᱯᱟ ᱠᱚᱲᱯᱟ ᱡᱚᱠᱷᱚᱱ ᱜᱮ ᱡᱤᱱᱤᱥᱴᱟ ᱜᱷᱟᱨᱚᱸᱡᱽ ᱨᱮ ᱦᱤᱡᱩᱜᱼᱟ, ᱛᱟᱦᱞᱮ ᱚᱱᱮ ᱚᱸᱰᱮ ᱠᱷᱟᱱ ᱜᱮ ᱱᱩᱠᱩᱣᱟᱜ ᱫᱚ ᱟᱫᱚ ᱚᱱᱟ ᱵᱟᱹᱲᱤᱡ ᱠᱷᱚᱱᱟᱜ ᱵᱟᱹᱲᱤᱡ ᱥᱮᱫ ᱪᱟᱞᱟᱣ ᱤᱫᱤᱭᱮᱱᱟ᱾ ᱢᱩᱪᱟᱹᱫ ᱨᱮᱫᱚ ᱚᱱᱟ ᱡᱟᱦᱟᱸ ᱚᱲᱟᱜ ᱢᱮᱱᱟᱜ ᱛᱟᱠᱚ ᱫᱚ, ᱚᱱᱟ ᱚᱲᱟᱜ ᱨᱮᱱᱟᱜ ᱦᱚᱸ ᱢᱟᱱᱮ, ᱪᱮᱫ ᱠᱚ ᱞᱟᱹᱭᱟ, ᱚᱲᱟᱜ ᱨᱮᱱᱟᱜ ᱪᱟᱞ ᱦᱚᱸ ᱨᱟᱹᱯᱩᱫ ᱦᱤᱡᱩᱜᱼᱟ, ᱢᱤᱫ ᱥᱮᱫ ᱠᱷᱚᱱᱟᱜ ᱠᱚᱢᱟᱡᱽ ᱨᱟᱹᱯᱩᱫ ᱦᱤᱡᱩᱜᱼᱟ᱾ ᱵᱟᱹᱲᱤᱡ ᱠᱷᱚᱱᱟᱜ ᱵᱟᱹᱲᱤᱡ ᱩᱛᱟᱹᱨ ᱚᱵᱚᱥᱛᱷᱟ ᱥᱤᱨᱡᱟᱹᱜ ᱛᱟᱠᱚᱣᱟ᱾ ᱟᱨ ᱱᱩᱠᱩ ᱜᱮ ᱡᱩᱫᱤ ᱢᱤᱫ ᱨᱚᱠᱚᱢ ᱛᱮᱠᱚ ᱛᱟᱦᱮᱸᱭᱮᱱᱟ, ᱢᱟᱱᱮ ᱱᱟᱯᱟᱭ ᱢᱤᱫ ᱦᱚᱲᱟᱜ ᱠᱟᱛᱷᱟ ᱠᱚ ᱟᱸᱡᱚᱢ ᱠᱮᱫᱟ ᱟᱨ ᱢᱤᱫ ᱦᱚᱲᱟᱜ ᱟᱫᱮᱥ ᱱᱤᱨᱫᱮᱥ ᱛᱮᱠᱚ ᱠᱟᱹᱢᱤ ᱠᱚ ᱥᱤᱜᱤᱞ ᱤᱫᱤ ᱠᱮᱫᱟ, ᱛᱟᱦᱞᱮ ᱱᱩᱠᱩ ᱫᱚ ᱠᱳᱱᱳ ᱫᱤᱱ ᱨᱮᱦᱚᱸ ᱡᱚᱢᱟᱜ ᱧᱩᱣᱟᱜ ᱨᱮ ᱥᱚᱪᱪᱚᱞ ᱠᱚ ᱛᱟᱦᱮᱱᱟ, ᱦᱚᱨᱚᱜ ᱵᱟᱸᱫᱮ ᱨᱮ ᱥᱚᱪᱪᱚᱞ ᱠᱚ ᱛᱟᱦᱮᱱᱟ, ᱚᱞᱚᱜ ᱯᱟᱲᱦᱟᱣ ᱨᱮ ᱥᱚᱪᱪᱚᱞ ᱠᱚ ᱛᱟᱦᱮᱱᱟ, ᱜᱤᱫᱽᱨᱟᱹ ᱯᱤᱫᱽᱨᱟᱹ ᱠᱚ ᱚᱞᱚᱜ ᱯᱟᱲᱦᱟᱣ ᱥᱚᱪᱪᱚᱞ ᱫᱟᱲᱮᱭᱟᱠᱚᱣᱟ ᱠᱚ, ᱞᱟᱦᱟ ᱤᱫᱤ ᱫᱟᱲᱮᱭᱟᱠᱚᱣᱟ ᱠᱚ᱾ ᱟᱨ ᱥᱟᱶ ᱥᱟᱶᱛᱮ ᱟᱠᱚᱣᱟᱜ ᱪᱟᱥ ᱵᱟᱹᱲᱤ ᱠᱚᱦᱚᱸ, ᱢᱤᱦᱩ ᱢᱮᱨᱚᱢ, ᱰᱟᱝᱨᱤ ᱢᱤᱦᱩ ᱢᱮᱨᱚᱢ ᱦᱚᱸ ᱱᱟᱯᱟᱭ ᱛᱮ ᱜᱚᱲᱟ ᱯᱮᱨᱮᱡ ᱰᱟᱝᱨᱤ ᱢᱤᱦᱩᱢ ᱠᱚ ᱥᱤᱨᱡᱟᱹᱣ ᱫᱟᱲᱮᱭᱟᱠᱚᱣᱟ, ᱟᱨ ᱜᱚᱲᱟ ᱯᱮᱨᱮᱡ ᱢᱮᱨᱚᱢ ᱦᱚᱸᱠᱚ ᱥᱤᱨᱡᱟᱹᱣ ᱫᱟᱲᱮᱭᱟᱠᱚᱣᱟ᱾ ᱮᱨᱚᱢ ᱠᱚᱨᱮ ᱟᱹᱰᱤ ᱢᱟᱨᱟᱝ, ᱟᱹᱰᱤ ᱞᱟᱹᱴᱩ ᱱᱟᱯᱟᱭ ᱥᱚᱝᱥᱟᱨ ᱠᱚ ᱛᱮᱭᱟᱨ ᱫᱟᱲᱮᱭᱟᱜᱼᱟ᱾ ᱮᱱᱠᱷᱟᱱ ᱫᱚ ᱟᱠᱚᱣᱟᱜ ᱛᱟᱞᱟᱨᱮ ᱢᱤᱫᱴᱟᱝ ᱡᱟᱦᱟᱸ ᱞᱮᱠᱟ ᱜᱟᱞᱢᱟᱨᱟᱣ ᱥᱮ ᱜᱟᱞᱚᱪ ᱦᱚᱸ ᱮᱠᱵᱟᱨᱮ ᱛᱟᱦᱮᱱ ᱫᱚᱨᱠᱟᱨ ᱠᱟᱱᱟ ᱡᱟᱦᱟᱱᱟᱜ ᱥᱚᱢᱚᱥᱥᱟ ᱨᱮ᱾ ᱮᱠᱫᱚᱢ, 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 ᱮᱠᱫᱚᱢ᱾ ᱱᱚᱣᱟ ᱡᱩᱫᱤ ᱡᱚᱛᱷᱟᱛ ᱵᱟᱭ ᱛᱟᱦᱮᱸᱭᱮᱱᱟ, ᱥᱮ ᱡᱟᱦᱟᱸᱭ ᱜᱟᱹᱞᱤᱢ ᱠᱟᱱ ᱫᱚ ᱱᱩᱭ ᱡᱩᱫᱤ ᱡᱚᱛᱷᱟᱛ ᱵᱟᱭ, ᱡᱷᱚᱛᱚ ᱵᱚᱭᱦᱟ ᱨᱮᱱ ᱯᱮᱲᱟ ᱯᱟᱹᱲᱦᱩ ᱱᱟᱹᱭᱦᱟᱹᱨ ᱛᱚᱨᱚᱯ ᱠᱷᱚᱱᱟᱜ ᱥᱮ ᱱᱤᱡᱮᱨᱮᱱ ᱢᱤᱥᱨᱟ ᱥᱮ ᱢᱟᱨᱟᱝᱤᱡ ᱨᱮᱱ, ᱦᱩᱰᱤᱧᱤᱡ ᱨᱮᱱ ᱥᱮ ᱛᱟᱞᱟᱭᱤᱡ ᱨᱮᱱ ᱡᱷᱚᱛᱚ ᱦᱚᱲ ᱨᱮᱱ ᱢᱤᱥᱨᱟ, ᱠᱚᱲᱟ ᱜᱤᱫᱽᱨᱟᱹ, ᱠᱩᱲᱤ ᱜᱤᱫᱽᱨᱟᱹ ᱱᱩᱠᱩ ᱡᱷᱚᱛᱚ ᱛᱮ ᱟᱫᱮᱨ ᱠᱮᱫ ᱠᱚᱣᱟᱭ, ᱛᱟᱦᱚᱞᱮ ᱱᱚᱣᱟ ᱥᱚᱝᱥᱟᱨ ᱨᱟᱹᱯᱩᱫ ᱨᱮᱱᱟᱜ ᱠᱳᱱᱳ ᱥᱚᱢᱵᱷᱚᱵᱚᱱᱟ ᱵᱟᱹᱱᱩᱜᱼᱟ ᱮᱵᱚᱝ ᱱᱚᱣᱟ ᱥᱚᱝᱥᱟᱨ ᱫᱚ ᱞᱟᱦᱟ ᱪᱟᱞᱟᱜᱼᱟ ᱮᱵᱚᱝ ᱱᱟᱯᱟᱭ ᱠᱚ ᱛᱟᱦᱮᱱᱟ᱾ ᱮᱵᱚᱝ ᱱᱟᱯᱟᱭ ᱥᱟᱶ ᱥᱟᱶᱛᱮ ᱱᱩᱠᱩ ᱫᱚ ᱟᱹᱰᱤ ᱞᱟᱦᱟᱜ ᱟᱠᱚ ᱱᱩᱠᱩ ᱫᱚ᱾ ᱪᱚᱞᱚ, ᱟᱭᱢᱟ ᱥᱟᱨᱦᱟᱣ, ᱟᱹᱰᱤ ᱢᱤᱫᱴᱮᱱ ᱱᱟᱯᱟᱭ ᱫᱤᱥ ᱦᱩᱫᱤᱥ ᱧᱟᱢ ᱮᱱᱟ᱾ ᱮᱠᱟᱞ, ᱪᱮᱫ ᱮᱢ ᱢᱮᱱᱮᱫ ᱛᱟᱦᱮᱱᱟ? ᱱᱟᱥᱮᱱᱟᱜ ᱢᱩᱪᱟᱹᱫ ᱜᱚᱫ ᱢᱮ᱾ ᱦᱮᱸ᱾ ᱦᱮᱸ, ᱦᱮᱸ, ᱤᱧᱟᱹᱜ ᱢᱮᱱ ᱫᱚ ᱱᱚᱣᱟ ᱠᱟᱱᱟ, ᱛᱮᱦᱮᱧ ᱜᱚᱴᱟ ᱟᱛᱳ ᱫᱤᱥᱚᱢ ᱯᱟᱠᱟᱲ ᱨᱮ ᱥᱟᱱᱟᱢ ᱦᱚᱲ ᱠᱚᱴᱷᱮᱱ ᱜᱮ ᱱᱚᱣᱟ ᱱᱮᱦᱚᱨᱤᱧ ᱫᱚᱦᱚᱭᱟ ᱡᱮ ᱜᱷᱟᱨᱚᱸᱡᱽ ᱟᱞᱚᱯᱮ ᱨᱟᱹᱯᱩᱫ ᱛᱟᱵᱚᱱᱟ, ᱜᱷᱟᱨᱚᱸᱡᱽ ᱫᱚ ᱱᱟᱭ ᱱᱟᱯᱟᱭ ᱫᱚᱦᱚᱭ ᱛᱟᱵᱚᱱ ᱯᱮ, ᱢᱤᱫ ᱨᱮ ᱛᱟᱦᱮᱸ ᱨᱮᱱᱟᱜ ᱪᱮᱥᱴᱟᱭ ᱛᱟᱵᱚᱱ ᱯᱮ, ᱩᱭᱦᱟᱹᱨ ᱵᱷᱟᱵᱽᱱᱟ ᱥᱚᱪᱪᱷᱚ ᱫᱚᱦᱚᱭ ᱛᱟᱵᱚᱱ ᱯᱮ᱾ ᱟᱨ ᱡᱷᱚᱛᱚ ᱵᱚᱭᱦᱟ ᱜᱮ, ᱢᱟᱱᱮ ᱵᱟᱵᱟ ᱨᱮᱱ ᱡᱷᱚᱛᱚ ᱵᱚᱭᱦᱟ ᱜᱮ ᱢᱤᱫ ᱴᱷᱮᱱ ᱛᱟᱦᱮᱸ ᱠᱟᱛᱮ ᱞᱟᱦᱟ ᱥᱮᱫ ᱵᱚᱱ ᱞᱟᱦᱟ ᱪᱟᱞᱟᱜ ᱢᱟ ᱟᱨ ᱥᱚᱝᱥᱟᱨ ᱱᱟᱯᱟᱭ ᱵᱚᱱ ᱛᱮᱭᱟᱨ ᱢᱟ᱾ ᱱᱚᱣᱟ ᱜᱮ ᱤᱧ ᱥᱟᱱᱟᱢ ᱠᱚᱴᱷᱮᱱ ᱱᱮᱦᱚᱨᱤᱧ ᱫᱚᱦᱚᱭᱟ᱾ ᱥᱟᱱᱟᱢ ᱯᱤᱞᱪᱩ ᱦᱚᱯᱚᱱ ᱠᱚᱴᱷᱮᱱ ᱱᱚᱣᱟ ᱱᱮᱦᱚᱨ ᱜᱤᱧ ᱫᱚᱦᱚᱭᱟ᱾ ᱟᱭᱢᱟ ᱟᱭᱢᱟ ᱥᱟᱨᱦᱟᱣ᱾ ᱛᱮᱦᱮᱧ ᱟᱹᱰᱤ ᱨᱟᱹᱥᱠᱟᱹ ᱵᱩᱡᱷᱟᱹᱣᱮᱱᱟ ᱱᱩᱱᱟᱹᱜ ᱢᱟᱨᱟᱝ ᱫᱤᱥ ᱦᱩᱫᱤᱥ ᱥᱟᱢᱟᱝ ᱞᱟᱹᱜᱤᱫ ᱛᱮ᱾ ᱜᱳᱨᱟᱪᱟᱸᱫᱽ ᱜᱚᱢᱠᱮ ᱛᱮᱦᱮᱧ ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ᱾ ᱮᱱᱠᱷᱟᱱ ᱟᱯᱮ ᱠᱚᱣᱟᱜ ᱪᱮᱫ ᱩᱭᱦᱟᱹᱨ ᱫᱷᱟᱨᱟ, ᱟᱯᱮ ᱠᱚᱣᱟᱜ ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱢᱤᱫ ᱱᱟᱣᱟ ᱥᱟᱛᱟᱢ ᱤᱫᱤ ᱠᱟᱛᱮ, ᱱᱟᱣᱟ ᱥᱟᱛᱟᱢ ᱥᱟᱶᱛᱮ᱾ ᱟᱨ ᱥᱟᱱᱟᱢ ᱠᱚᱜᱮ ᱡᱚᱦᱟᱨ᱾ ᱜᱚᱢᱠᱮ, ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱦᱮᱸ, ᱦᱮᱸ, ᱡᱚᱦᱟᱨ ᱜᱮ ᱥᱟᱨ, ᱢᱟᱨᱟᱝ ᱵᱩᱨᱩ᱾